ᱭᱟ, ᱨᱤᱪᱟᱨᱡᱽ ᱫᱚ ᱪᱟᱵᱟᱭᱮᱱ ᱛᱤᱧᱟ ᱩᱱ ᱞᱚᱜᱚᱱ᱾ ᱩᱱ ᱞᱚᱜᱚᱱ ᱨᱤᱪᱟᱨᱡᱽ ᱪᱟᱵᱟᱭᱮᱱᱟ᱾ ᱱᱩᱠᱩ ᱠᱚ ᱜᱮᱸᱰᱟᱭᱤᱧ ᱠᱟᱱᱟ ᱪᱮᱫ ᱪᱚᱝ ᱯᱩᱭᱥᱟᱹ᱾ ᱛᱤᱱᱟᱹᱜ ᱫᱤᱱ ᱵᱟ ᱦᱩᱭ ᱟᱠᱟᱱᱟ ᱨᱤᱪᱟᱨᱡᱽ ᱞᱮᱫ ᱤᱧ, ᱩᱱ ᱞᱚᱜᱚᱱ ᱪᱟᱵᱟ ᱜᱚᱫ ᱮᱱᱟ᱾ ᱵᱟᱝᱟ, ᱵᱟᱝᱟ, ᱢᱳᱵᱟᱭᱤᱞ ᱠᱳᱢᱯᱟᱱᱤ ᱜᱮᱸᱰᱟᱭᱤᱧ ᱠᱟᱱᱟ᱾ ᱵᱟᱝ, ᱪᱮᱫ ᱤᱧ ᱪᱤᱠᱟᱹᱭᱟ? ᱨᱤᱪᱟᱨᱡᱽ ᱪᱟᱵᱟᱭᱮᱱ ᱛᱤᱧᱟ᱾ ᱤᱥ, ᱱᱤᱭᱟᱹ ᱚᱠᱛᱚ ᱨᱮ ᱤᱧ ᱴᱷᱮᱱ ᱯᱩᱭᱥᱟᱹ ᱦᱚᱸ ᱵᱟᱹᱱᱩᱜᱼᱟ, ᱪᱤᱠᱟᱹᱛᱤᱧ ᱯᱷᱳᱱ ᱟᱭᱟ? ᱡᱩᱫᱤ ᱵᱟᱹᱧ ᱯᱷᱳᱱ ᱟᱭᱟ, ᱩᱱᱤ ᱫᱩᱞᱟᱹᱲ ᱜᱟᱛᱮ ᱛᱤᱧ ᱟᱹᱰᱤ ᱨᱟᱹᱜᱤᱜᱼᱟᱭ᱾ ᱨᱟᱹᱜᱤ ᱛᱮ ᱱᱚᱝᱠᱟ ᱦᱚᱸᱭ ᱮᱜᱮᱨᱤᱧᱟᱭ ᱛᱟᱭᱚᱢ ᱵᱤᱫᱟᱹᱞ, ᱥᱟᱢᱵᱲᱟᱣ ᱢᱩᱥᱠᱤᱞ ᱜᱮᱭᱟ᱾ ᱵᱟᱝᱟ, ᱦᱟᱯᱮ ᱡᱟᱦᱟᱸᱭ ᱜᱮ ᱩᱫᱷᱟᱹᱨᱤᱧ ᱠᱚᱭ ᱠᱚᱣᱟ᱾ ᱩᱫᱷᱟᱹᱨ ᱠᱟᱛᱮ ᱨᱮᱦᱚᱸᱧ ᱯᱷᱳᱱᱟᱭ ᱜᱮᱭᱟ᱾ ᱩᱱᱤ ᱨᱮᱯᱚᱫᱟ ᱵᱟᱹᱦᱩ ᱴᱷᱮᱱᱤᱧ ᱥᱮᱱᱚᱜᱼᱟ, ᱩᱱᱤ ᱴᱷᱮᱱ ᱯᱩᱭᱥᱟᱹ ᱢᱮᱱᱟᱜᱼᱟ, ᱩᱱᱤ ᱜᱮ ᱩᱫᱷᱟᱹᱨᱤᱧ ᱠᱚᱭᱟ᱾ ᱦᱟᱯᱮᱧ ᱪᱟᱞᱟᱣ ᱞᱮᱱ ᱜᱮ᱾ ᱮ ᱦᱤᱞᱤ, ᱮ ᱦᱤᱞᱤ, ᱮ ᱦᱤᱞᱤ, ᱱᱚᱸᱰᱮ ᱢᱮᱱᱟᱢᱟ ᱵᱟ? ᱦᱳᱭ᱾ ᱤᱧ ᱫᱚ ᱚᱲᱟᱜ ᱨᱤᱧ ᱯᱟᱱᱛᱮᱭᱮᱫ ᱢᱮᱭᱟ, ᱱᱚᱸᱰᱮ ᱫᱟᱜ ᱤᱫᱤᱢ ᱦᱮᱡ ᱞᱮᱱᱟ᱾ ᱦᱳᱭ, ᱟᱫᱚ ᱪᱮᱫ ᱮᱢ ᱦᱤᱞᱤ, ᱦᱟᱯᱮ ᱫᱚᱦᱚ ᱧᱚᱜ ᱢᱮ ᱠᱟᱹᱴᱤᱡ ᱛᱟᱞᱟᱝ᱾ ᱮ ᱦᱤᱞᱤ᱾ ᱪᱮᱫ ᱱᱚᱝᱠᱟ ᱫᱚ ᱱᱟᱜ ᱮᱢ ᱫᱚᱨᱠᱟᱨ ᱜᱚᱫ ᱠᱟᱫᱤᱧᱟ? ᱟᱹᱰᱤ ᱢᱟᱨᱟᱝ ᱤᱧ ᱫᱚᱨᱠᱟᱨ ᱠᱟᱜ ᱢᱮᱭᱟ ᱦᱤᱞᱤ᱾ ᱛᱤᱱᱟᱹᱜ ᱢᱟᱨᱟᱝ? ᱱᱩᱱᱟᱹᱜ ᱢᱟᱨᱟᱝ? ᱦᱳᱭ, ᱢᱟᱨᱟᱝ ᱫᱷᱟᱨᱟ ᱜᱮ᱾ ᱪᱮᱫ ᱦᱚᱸ ᱵᱟᱹᱲᱤᱡ ᱵᱟᱢ ᱢᱚᱱᱮᱭ ᱠᱷᱟᱱ ᱢᱤᱫᱴᱟᱝ ᱠᱟᱛᱷᱟᱧ ᱢᱮᱛᱟᱢᱟ, ᱵᱩᱡᱷᱟᱹᱣ? ᱪᱮᱫ ᱠᱟᱛᱷᱟ ᱠᱚᱢ ᱢᱮᱛᱟᱹᱧ ᱞᱟᱹᱜᱤᱫ? ᱵᱚᱛᱚᱨ ᱦᱚᱪᱚᱧ ᱠᱟᱱᱟ᱾ ᱟᱞᱚᱢ ᱵᱚᱛᱚᱨᱚᱜᱼᱟ ᱦᱤᱞᱤ, ᱤᱱᱠᱟᱹ ᱱᱤᱝᱠᱟᱹ ᱠᱟᱛᱷᱟ ᱠᱚᱫᱚ ᱵᱟᱝᱟ᱾ ᱟᱫᱚ? ᱱᱟᱯᱟᱭ ᱠᱟᱛᱷᱟ ᱜᱮ᱾ ᱱᱟᱯᱟᱭ ᱠᱟᱛᱷᱟ ᱜᱮ? ᱦᱳᱭ, ᱱᱟᱯᱟᱭ ᱠᱟᱛᱷᱟ ᱜᱮ᱾ ᱚ ᱦᱚᱸ, ᱢᱟᱥᱮ ᱛᱚᱵᱮ᱾ ᱵᱩᱡᱷᱟᱹᱣ? ᱟᱸᱡᱚᱢ ᱦᱤᱞᱤ, ᱥᱟᱰᱮ ᱜᱚᱫ ᱟᱹᱧ ᱪᱮᱫ ᱤᱧ ᱞᱟᱹᱭᱟ? ᱦᱳᱭ᱾ ᱱᱚᱜᱼᱚᱭ ᱱᱚᱣᱟ ᱨᱮ ᱥᱟᱢᱵᱟᱣᱟᱜ ᱛᱤᱧ ᱢᱮᱥᱮ᱾ ᱥᱟᱢᱵᱟᱜ ᱛᱟᱢᱟ? ᱦᱳᱭ᱾ ᱮᱢᱟ, ᱥᱟᱢᱵᱟᱜ ᱢᱟᱛᱤ ᱵᱟᱹᱱᱩᱜ ᱫᱚ᱾ ᱵᱟᱭ ᱵᱩᱡᱷᱟᱹᱣ ᱫᱟᱲᱮᱭᱟᱜ ᱠᱟᱱᱟᱭ ᱱᱩᱭ ᱦᱤᱞᱤ ᱫᱚ᱾ ᱢᱟᱱᱮ ᱱᱚᱜᱼᱚᱭ ᱱᱚᱣᱟ ᱨᱮ, ᱱᱚᱜᱼᱚᱭ ᱡᱮ ᱯᱷᱳᱱ, ᱯᱷᱳᱱ ᱨᱮ ᱨᱤᱪᱟᱨᱡᱽ ᱪᱟᱵᱟ ᱟᱠᱟᱱ ᱛᱤᱧᱟ᱾ ᱚ ᱦᱚ, ᱚᱱᱟ ᱠᱟᱹᱴᱤᱡ ᱯᱩᱭᱥᱟᱹ ᱥᱟᱢᱵᱟᱣᱟᱜ ᱛᱤᱧ ᱢᱮ, ᱵᱩᱡᱷᱟᱹᱣ᱾ ᱚᱱᱟ ᱵᱟᱢ ᱞᱟᱹᱭᱟᱹᱧ ᱠᱟᱱᱟ, ᱚᱱᱟᱧ ᱞᱟᱹᱭᱮᱫᱼᱟ᱾ ᱥᱟᱢᱵᱟᱣ ᱦᱚᱪᱚᱧ ᱠᱟᱱᱟ᱾ ᱥᱟᱢᱵᱟᱣᱟᱜ ᱵᱟᱹᱱᱩᱜᱼᱟ ᱞᱟᱹᱭᱮᱫᱼᱟ᱾ ᱢᱟᱱᱮ ᱯᱩᱭᱥᱟᱹ ᱥᱟᱢᱵᱟᱣᱟᱜ ᱛᱤᱧ ᱢᱮ, ᱢᱮᱱᱫᱚ ᱥᱤᱫᱷᱟᱹᱧ ᱞᱟᱹᱭ ᱠᱷᱟᱱ ᱫᱚ ᱩᱫᱷᱟᱹᱨ ᱤᱢᱟᱹᱧ ᱢᱮ᱾ ᱩᱫᱷᱟᱹᱨ? ᱦᱳᱭ, 300 ᱜᱟᱱ ᱴᱟᱠᱟ᱾ ᱵᱩᱡᱷᱟᱹᱣ? ᱮ ᱢᱟ, ᱩᱱᱟᱹᱜ ᱰᱷᱮᱨ᱾ ᱰᱷᱮᱨ ᱮᱱᱟ? ᱦᱮᱸ? ᱚᱱᱟ ᱢᱟᱧ ᱵᱟᱲᱟᱭᱟ, ᱠᱚᱢ ᱧᱚᱜ ᱜᱮᱥᱮ ᱠᱚ ᱥᱟᱢᱵᱟᱣᱟ ᱪᱮᱛᱟ? 300 ᱴᱟᱠᱟ ᱰᱷᱮᱨᱮᱢ ᱞᱟᱹᱭ ᱠᱮᱜᱼᱟ, ᱟᱫᱚ ᱪᱮᱫ 3 ᱴᱟᱠᱟ ᱜᱟᱱᱤᱧ ᱠᱚᱭ ᱠᱮᱢᱟ? ᱦᱮᱸ? ᱟᱢ ᱫᱚ 300 ᱴᱟᱠᱟ ᱢᱤᱫ ᱢᱳᱵᱟᱭᱤᱞ ᱨᱮᱠᱚ ᱨᱤᱪᱟᱨᱡᱟᱜ ᱠᱟᱱᱟ, ᱟᱢ ᱫᱚᱢ ᱵᱟᱲᱟᱭᱟ ᱥᱮ ᱵᱟᱝ? ᱱᱤᱱᱟᱹᱜ ᱥᱮᱬᱟ ᱢᱳᱵᱟᱭᱤᱞ ᱠᱟᱱᱟ, ᱩᱱᱟᱹᱜ ᱰᱷᱮᱨᱮᱢ ᱥᱟᱢᱵᱟᱣᱟ? ᱳᱦᱳ, ᱢᱟᱱᱮ ᱦᱟᱱᱮ ᱢᱟᱨᱟᱝᱟᱜ ᱫᱚ 300 ᱴᱟᱠᱟ ᱵᱟ? ᱦᱳᱭ, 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 ᱦᱳᱭ᱾ ᱦᱳᱭ ᱡᱤᱧ ᱵᱩᱡᱷᱟᱹᱣ ᱠᱮᱜᱼᱟ, ᱟᱫᱚ ᱱᱚᱣᱟ ᱨᱮ ᱡᱟᱦᱟᱸᱭ ᱡᱚᱢᱟᱭ, ᱡᱚᱢᱟᱭ᱾ ᱦᱮᱸ᱾ ᱟᱨ ᱵᱟᱹᱲᱛᱤ ᱫᱚ ᱟᱫᱚ ᱤᱧ ᱦᱚᱸ ᱠᱟᱹᱴᱤᱡ ᱤᱧ ᱥᱟᱵ ᱠᱟᱜᱼᱟ ᱥᱮ᱾ ᱚᱦᱚ, ᱚᱱᱟ ᱵᱟᱢ ᱞᱟᱹᱭᱟᱹᱧ ᱠᱟᱱᱟ᱾ ᱦᱳᱭ, ᱚᱱᱟ ᱠᱷᱟᱹᱛᱤᱨ ᱤᱧ ᱢᱮᱛᱟᱢ ᱠᱟᱱᱟ, 300 ᱴᱟᱠᱟ ᱜᱟᱱ ᱮᱢ ᱦᱟᱛᱟᱲᱟᱹᱧ ᱢᱮ, ᱮᱢ ᱨᱩᱣᱟᱹᱲ ᱟᱹᱢᱟᱹᱧ ᱦᱟᱸᱜ, ᱵᱩᱡᱷᱟᱹᱣ? ᱮᱢ ᱨᱩᱣᱟᱹᱲ ᱟᱹᱢᱟᱹᱧ᱾ ᱟᱫᱚ ᱦᱤᱞᱤ, ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱟᱢ ᱢᱟ ᱟᱹᱰᱤᱢ ᱫᱟᱭᱟ ᱧᱚᱜ ᱟᱹᱧ ᱜᱮᱭᱟ᱾ ᱦᱳᱭ, ᱦᱮᱸ, ᱫᱟᱭᱟ ᱫᱚᱧ ᱫᱟᱭᱟ ᱪᱮᱫ ᱤᱧ ᱞᱟᱹᱭᱮᱜᱼᱟ, ᱢᱤᱫᱴᱮᱱ ᱠᱩᱲᱤᱧ ᱯᱚᱴᱟᱣ ᱠᱟᱫᱮᱭᱟ᱾ ᱚᱠᱟ ᱨᱤᱱᱤᱡ? ᱪᱮᱵᱞᱟ ᱜᱷᱩᱴᱩ᱾ ᱦᱳᱭ, ᱚᱸᱰᱮ ᱨᱤᱧ ᱯᱚᱴᱟᱣ ᱠᱟᱫᱮᱭᱟ᱾ ᱟᱫᱚ ᱯᱷᱳᱱ ᱵᱟᱝᱠᱷᱟᱱ ᱥᱮ ᱱᱮᱛᱟᱨ ᱫᱚᱢ ᱨᱚᱯᱚᱲ ᱫᱟᱲᱮᱭᱟᱜᱼᱟ? ᱚᱱᱟ ᱢᱟ ᱠᱟᱛᱷᱟ ᱠᱟᱱ ᱜᱮᱭᱟ᱾ ᱚᱲᱟᱜ ᱮᱢ ᱥᱮᱱᱚᱜ ᱠᱷᱟᱱ ᱫᱚᱢ ᱧᱟᱢᱮᱭᱟ? ᱚᱠᱟ ᱥᱮᱱᱮ ᱪᱟᱞᱟᱣ ᱠᱚᱜᱼᱟᱭ? ᱵᱟᱹᱫᱽ ᱥᱮ ᱰᱟᱹᱦᱤ ᱥᱮ ᱤᱥᱠᱩᱞ, ᱠᱚᱞᱮᱡᱽ ᱥᱮ ᱠᱟᱹᱢᱤ? ᱦᱳᱭ, ᱦᱳᱭ᱾ ᱵᱟᱢ ᱧᱟᱢᱮᱭᱟ᱾ ᱚᱱᱟ ᱯᱷᱳᱱ ᱛᱮ ᱠᱷᱟᱱ ᱫᱚ᱾ ᱚᱱᱟ ᱢᱳᱵᱟᱭᱤᱞ ᱡᱩᱜᱽ ᱯᱟᱨᱟ, ᱢᱳᱵᱟᱭᱤᱞ ᱨᱮ ᱵᱟᱢ ᱥᱟᱢᱵᱟᱣᱟᱜ ᱠᱷᱟᱱ ᱪᱮᱫ ᱛᱮᱫ ᱦᱚᱸ ᱪᱮᱫ ᱦᱚᱸ ᱵᱟᱝ ᱜᱟᱱᱚᱜᱼᱟ᱾ ᱯᱷᱳᱱ ᱛᱮ ᱠᱷᱟᱱ ᱫᱚ ᱯᱩᱨᱟᱹᱢ ᱧᱟᱢ ᱩᱛᱟᱹᱨᱮᱭᱟ᱾ ᱧᱟᱢ ᱩᱛᱟᱹᱨᱮᱭᱟ, ᱚᱸᱰᱮ ᱩᱛᱟᱹᱨ᱾ ᱚᱸᱰᱮ ᱜᱮ ᱞᱟᱜᱟᱣ ᱩᱛᱟᱹᱨᱚᱜᱼᱟ᱾ ᱞᱟᱜᱟᱣ ᱩᱛᱟᱹᱨᱚᱜᱼᱟ, ᱢᱟᱱᱮ ᱰᱟᱭᱨᱮᱠᱴ ᱚᱸᱰᱮ ᱜᱮ᱾ ᱤᱡ ᱪᱚᱝᱮ ᱫᱩᱲᱩᱵ ᱠᱚᱜ ᱨᱮᱦᱚᱸᱭ ᱞᱟᱜᱟᱜᱼᱟ᱾ ᱦᱮᱸ᱾ ᱚᱱᱟᱜᱮ ᱪᱮᱫ ᱮᱢ ᱞᱟᱹᱭᱮᱜᱼᱟ? ᱦᱮᱸ? ᱟᱨ ᱱᱤᱛᱚᱜ ᱫᱚ ᱪᱮᱫ ᱤᱧ ᱞᱟᱹᱭᱟ? ᱱᱤᱛᱮᱢ ᱮᱢ ᱫᱟᱲᱮᱭᱟᱹᱧᱟ ᱥᱮ ᱰᱮᱨᱤᱜᱼᱟ? ᱱᱤᱛᱚᱜ ᱫᱚ ᱪᱮᱫ ᱟᱡᱟᱨ ᱨᱮᱱᱟᱜ ᱤᱧ ᱯᱷᱮᱰ ᱛᱟᱨᱟ ᱟᱠᱟᱫᱼᱟ? ᱮ ᱵᱟᱯᱟ, ᱰᱮᱨᱤ ᱧᱚᱜᱚᱜᱼᱟ᱾ ᱰᱮᱨᱤ ᱧᱚᱜᱚᱜᱼᱟ᱾ ᱤᱥ, ᱱᱤᱛ ᱜᱮ ᱫᱚᱨᱠᱟᱨ᱾ ᱤᱧ ᱫᱟᱫᱟ ᱫᱚ ᱚᱠᱟ? ᱟᱢ ᱫᱟᱫᱟ ᱫᱚ ᱩᱱᱤ ᱚᱠᱟ ᱥᱮᱱ ᱛᱟᱨ ᱩᱴᱷᱟᱹᱣ? ᱟᱢ ᱫᱚ ᱵᱟᱢ ᱫᱚᱦᱚᱭᱮᱜᱼᱟ ᱯᱩᱭᱥᱟᱹ? ᱤᱧ ᱫᱚ ᱵᱟᱹᱧ ᱫᱚᱦᱚᱭᱮᱜᱼᱟ᱾ ᱦᱮᱸ᱾ ᱤᱧ ᱫᱟᱫᱟ ᱦᱮᱡ ᱯᱚᱨᱮ ᱛᱚᱵᱮ ᱯᱩᱭᱥᱟᱹ ᱫᱚ ᱵᱟᱝ? ᱦᱚᱸ᱾ ᱤᱥ, ᱟᱹᱰᱤ ᱰᱮᱨᱤ ᱜᱚᱫᱚᱜᱼᱟ, ᱩᱱᱟᱹᱜ ᱫᱚ ᱵᱟᱹᱧ ᱛᱟᱺᱜᱤ ᱫᱟᱲᱮᱭᱟᱜᱼᱟ᱾ ᱟᱪᱪᱷᱟ, ᱡᱟᱦᱟᱸ ᱜᱚᱫ ᱟᱠᱟᱱ ᱜᱮ ᱦᱳ᱾ ᱦᱚᱸ, ᱛᱚᱵᱮ ᱧᱮᱞᱮᱭᱟ ᱟᱨ ᱢᱤᱫ ᱥᱮᱫ ᱨᱮ ᱚᱠᱟ ᱠᱚᱨᱮ ᱧᱟᱢᱚᱜ ᱠᱷᱟᱱ᱾ ᱦᱳᱭ, ᱵᱟᱹᱧ ᱧᱟᱢ ᱠᱷᱟᱱ ᱫᱩᱥᱨᱟᱹᱧ ᱠᱚᱭ ᱢᱮᱭᱟ᱾ ᱦᱚᱸ, ᱦᱚᱸ, ᱦᱚᱸ᱾ ᱟᱨ ᱫᱚᱦᱚ ᱫᱚ ᱫᱚᱦᱚ ᱦᱟᱛᱟᱲ ᱠᱟᱜ ᱢᱮ, ᱦᱳ᱾ ᱦᱳᱭ, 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 ᱦᱳᱭ᱾ लेकिन 1 सेकंड। ᱵᱩᱞᱟᱹ! ᱦᱟᱯᱮ ᱟᱞᱚᱢ ᱰᱤᱥᱴᱟᱵ ᱤᱧᱟ, ᱵᱩᱞᱟᱹ, ᱵᱩᱞᱟᱹ᱾ ᱟᱹᱰᱤ ᱡᱳᱨᱥᱳᱨᱤᱧ ᱪᱷᱩᱴᱟᱹᱣ ᱟᱠᱟᱱᱟ᱾ ᱦᱮᱸ, ᱵᱩᱞᱟᱹ᱾ ᱵᱩᱞᱟᱹᱭᱟ᱾ ᱞᱟᱹᱭ ᱢᱮ ᱪᱮᱫ ᱠᱷᱚᱵᱚᱨ? ᱦᱟᱯᱮ ᱟᱹᱰᱤ ᱡᱳᱨᱥᱳᱨᱤᱧ ᱪᱷᱩᱴᱟᱹᱣ ᱟᱠᱟᱱᱟ᱾ ᱭᱟ, ᱵᱚᱱᱫ ᱧᱚᱜ ᱢᱮ, ᱚᱱᱠᱟ ᱛᱮᱫᱚ ᱪᱤᱠᱟᱹᱛᱤᱧ ᱨᱚᱯᱚᱲᱟ? ᱟᱹᱰᱤ ᱡᱳᱨᱥᱳᱨᱤᱧ ᱠᱷᱮᱞᱳᱜ ᱠᱟᱱᱟ, ᱦᱟᱯᱮ ᱪᱮᱫ ᱠᱚᱫᱚ᱾ ᱤᱥ! ᱟᱲᱟᱜ, ᱟᱲᱟᱜ, ᱤᱧ ᱪᱟᱛ ᱴᱟᱣᱟᱨ᱾ ᱜᱚᱡᱚᱜ, ᱦᱟᱯᱮ, ᱜᱚᱡᱚᱜ ᱟᱹᱧ, ᱦᱟᱯᱮ, ᱜᱚᱡ ᱫᱚ ᱟᱞᱚᱢ ᱜᱚᱡᱚᱜᱼᱟ, ᱦᱟᱯᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱮᱢᱟᱢ ᱠᱟᱹᱱᱟᱹᱧ ᱦᱟᱸᱜ᱾ ᱤᱧ ᱪᱮᱫ ᱤᱧ ᱞᱟᱹᱭᱮᱜᱼᱟ, ᱵᱩᱞᱟᱹ? ᱦᱮᱸ᱾ ᱚᱲᱟᱜ ᱨᱮᱜᱮ ᱢᱮᱱᱟᱢᱟ ᱵᱟ? ᱚᱲᱟᱜ ᱨᱮᱜᱮ ᱦᱮᱱᱟᱜ ᱠᱟᱫᱤᱧᱟ᱾ ᱟᱢ ᱵᱟᱵᱟ ᱛᱟᱠᱚ ᱫᱚᱠᱚ ᱚᱠᱟ ᱪᱟᱵᱟᱭᱮᱱᱟ? ᱤᱧ ᱵᱟᱵᱟ ᱛᱟᱠᱚ ᱡᱷᱚᱛᱚ ᱠᱟᱹᱢᱤ ᱠᱚ ᱩᱴᱷᱟᱹᱣ ᱪᱟᱵᱟᱭᱮᱱᱟ᱾ ᱠᱟᱹᱢᱤ ᱠᱚ ᱩᱴᱷᱟᱹᱣᱮᱱᱟ᱾ ᱪᱮᱫ ᱮᱢ ᱪᱤᱠᱟᱹᱭᱟ? ᱤᱧ ᱫᱚ ᱯᱷᱨᱤ ᱯᱷᱟᱭᱟᱨ ᱤᱧ ᱯᱷᱨᱤ ᱯᱷᱟᱭᱟᱨ ᱮᱢ ᱠᱷᱮᱞᱳᱭᱟ, ᱠᱷᱮᱞᱳ ᱠᱷᱟᱱ ᱠᱷᱮᱞᱳᱭ ᱢᱮ᱾ ᱪᱮᱫ ᱤᱧ ᱞᱟᱹᱭᱮᱜᱼᱟ? ᱪᱮᱫ ᱤᱧ ᱞᱟᱹᱭᱮᱜᱼᱟ? ᱭᱟ, ᱛᱤᱱᱟᱹᱜ ᱯᱩᱭᱥᱟᱹ ᱠᱚ ᱢᱮᱱᱟᱜ ᱛᱟᱢᱟ, ᱮᱢ ᱦᱟᱛᱟᱲᱟᱹᱧ ᱛᱟᱞᱟᱝ ᱢᱮᱥᱮ᱾ ᱤᱧ ᱴᱷᱮᱱ ᱫᱚ ᱯᱩᱭᱥᱟᱹ ᱠᱚ ᱵᱟᱹᱱᱩᱜ ᱛᱤᱧᱟ᱾ ᱦᱮᱸ? ᱯᱩᱭᱥᱟᱹ ᱠᱚ ᱛᱤᱧ ᱵᱟᱹᱱᱩᱜᱼᱟ᱾ ᱯᱩᱭᱥᱟᱹ ᱵᱟᱹᱱᱩᱜᱼᱟ? ᱵᱟᱹᱪᱩᱜ ᱠᱟᱜᱼᱟ᱾ ᱵᱟᱹᱱᱩᱜᱼᱟ, ᱨᱤᱪᱟᱨᱡᱽ ᱟᱠᱚ ᱠᱟᱱᱟᱢ ᱦᱚᱲ ᱚᱱᱞᱟᱭᱤᱱ ᱛᱮ, ᱤᱧ ᱵᱟᱹᱧ ᱵᱟᱰᱟᱭᱟ᱾ ᱚᱱᱞᱟᱭᱤᱱ ᱛᱮᱧ ᱨᱤᱪᱟᱨᱡᱽ ᱟᱠᱚ ᱠᱟᱱᱟ, ᱟᱫᱚ ᱤᱧ ᱴᱷᱮᱱ ᱫᱚ ᱯᱩᱭᱥᱟᱹ ᱫᱚ ᱦᱳᱭ, ᱵᱟᱹᱪᱩᱜ ᱠᱟᱜᱼᱟ᱾ ᱢᱳᱵᱟᱭᱤᱞ ᱨᱤᱪᱟᱨᱡᱽ ᱜᱚᱫ ᱠᱟᱜ ᱛᱟᱞᱟᱝ ᱢᱮᱥᱮ᱾ ᱚᱱᱟ ᱠᱚᱫᱚ ᱵᱟᱹᱪᱩᱜ ᱛᱤᱧᱟ ᱢᱳᱵᱟᱭᱤᱞ ᱱᱤᱛᱚᱜ ᱫᱚ᱾ ᱨᱤᱪᱟᱨᱡᱽ ᱤᱧ ᱛᱟᱞᱟᱝ ᱢᱮ᱾ ᱵᱟᱹᱱᱩᱜ ᱛᱤᱧᱟ ᱱᱤᱛᱚᱜ᱾ ᱦᱮᱸ? ᱵᱟᱹᱱᱩᱜ ᱠᱟᱜᱼᱟ᱾ ᱟᱨᱦᱚᱸ ᱪᱤᱠᱟᱹᱭᱮᱱᱟ ᱦᱟᱹᱱᱤ ᱚᱛᱟ ᱵᱟᱲᱟ? ᱭᱟ, ᱢᱳᱵᱟᱭᱤᱞ, ᱱᱚᱜᱼᱚᱭ ᱱᱚᱣᱟ ᱢᱳᱵᱟᱭᱤᱞ ᱨᱤᱪᱟᱨᱡᱽ ᱛᱤᱧ ᱢᱮ, ᱱᱚᱜᱼᱚᱭ ᱱᱚᱣᱟ᱾ ᱚᱱᱟ ᱢᱳᱵᱟᱭᱤᱞ ᱟᱢ ᱫᱚ ᱦᱟᱱᱛᱮ ᱨᱮ ᱨᱤᱪᱟᱨᱡᱽ ᱢᱮᱥᱮ, ᱤᱧ ᱴᱷᱮᱱ ᱫᱚ ᱵᱟᱹᱪᱩᱜ ᱠᱟᱜᱼᱟ᱾ ᱦᱟᱱᱛᱮ ᱨᱮ ᱨᱤᱪᱟᱨᱡᱽ ᱢᱮ᱾ ᱤᱧᱮᱢ ᱰᱤᱥᱴᱟᱵ ᱤᱧ ᱠᱟᱱᱟ ᱱᱚᱰᱮ ᱦᱮᱡ ᱠᱟᱛᱮ᱾ ᱭᱟ, ᱜᱚᱡ ᱛᱮ ᱦᱚᱪᱚ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ᱾ ᱵᱟᱯᱟ᱾ ᱜᱚᱡᱚᱜ, ᱟᱢᱮᱢ ᱜᱚᱡᱚᱜᱼᱟ? ᱱᱟᱰᱤᱧ ᱜᱚᱡᱚᱜ ᱠᱟᱱᱟ, ᱱᱟᱰᱮ᱾ ᱚᱦᱚ, ᱱᱚᱣᱟ ᱨᱮ? ᱤᱧ ᱱᱟᱰᱤᱧ ᱵᱚᱞᱚ ᱟᱠᱟᱱᱟ᱾ ᱮᱱᱟᱝ ᱠᱷᱚᱱᱤᱧ ᱞᱟᱹᱭᱮᱜᱼᱟ, ᱜᱩᱡᱩᱜ ᱟᱹᱧ, ᱜᱩᱡᱩᱜ ᱟᱹᱧ᱾ ᱤᱧ ᱫᱩᱧ ᱵᱷᱟᱹᱵᱤᱭᱮᱜᱼᱟ ᱱᱟ, ᱟᱡ ᱮ ᱜᱩᱡᱩᱜ ᱞᱟᱹᱜᱤᱫ ᱟᱭ᱾ ᱱᱟᱣᱟ ᱤᱧ ᱫᱚ ᱵᱟᱹᱧ ᱢᱳᱵᱟᱭᱤᱞ ᱨᱮ, ᱜᱚᱡᱚᱜᱼᱟ᱾ ᱢᱟᱱᱮ ᱱᱟᱰᱮ᱾ ᱢᱳᱵᱟᱭᱤᱞ ᱵᱷᱤᱛᱤᱨ ᱨᱮᱠᱚ ᱜᱩᱡᱩᱜᱼᱟ ᱵᱟ? ᱦᱳᱭ᱾ ᱟᱢ ᱜᱚᱡ ᱮᱢ ᱞᱟᱹᱭᱮᱫ ᱫᱚᱧ ᱦᱟᱸᱰᱮᱧ ᱜᱩᱡᱩᱜᱼᱟ᱾ ᱯᱷᱟᱭᱨᱤᱝ ᱮᱫ ᱠᱚᱣᱟ᱾ ᱦᱮᱸ? ᱦᱟᱸᱰᱮ ᱠᱚ ᱯᱷᱟᱭᱨᱤᱝ ᱤᱧ ᱠᱟᱱᱟ᱾ ᱟᱢ? ᱦᱳᱭ᱾ ᱩᱠᱩᱨᱤ, ᱚᱠᱟᱨᱮ ᱵᱷᱩᱜᱟᱹᱜ ᱮᱱ ᱛᱟᱢᱟ ᱞᱟᱡ? ᱤᱧ ᱫᱚ ᱵᱟᱠᱚ ᱯᱷᱟᱭᱨᱤᱝ ᱠᱟᱫᱤᱧᱟ, ᱦᱟᱸᱰᱮ ᱠᱚ ᱯᱷᱟᱭᱨᱤᱝ ᱟᱫᱚ ᱠᱟᱫᱤᱧᱟ᱾ ᱱᱚᱸᱰᱮ ᱠᱚ ᱯᱷᱟᱭᱨᱤᱝ ᱮᱜᱼᱟ ᱟᱨ ᱦᱟᱸᱰᱮᱢ ᱞᱟᱹᱭᱩᱜ ᱠᱟᱱ ᱫᱚᱧ ᱜᱩᱡᱩᱜᱼᱟ᱾ ᱮᱭ, ᱭᱟ, ᱟᱢ ᱦᱤᱞᱤ ᱥᱟᱞᱟᱜ ᱤᱧ ᱨᱚᱯᱚᱲᱟᱭᱟ, ᱤᱢᱟᱹᱧ ᱛᱟᱞᱟᱝ ᱢᱮᱥᱮ᱾ ᱤᱧ ᱦᱤᱞᱤ ᱥᱟᱞᱟᱜ ᱟᱢ ᱨᱤᱪᱟᱨᱡᱽ ᱵᱟᱹᱱᱩᱜ ᱛᱟᱢᱟ, ᱩᱱᱤ ᱥᱟᱞᱟᱜ ᱮᱢ ᱨᱚᱯᱚᱲ ᱠᱟᱱᱟ, ᱦᱮᱸ? ᱦᱮᱸ? ᱨᱤᱪᱟᱨᱡᱽ ᱛᱟᱢ ᱠᱷᱟᱱ ᱫᱚ ᱵᱟᱹᱱᱩᱜ ᱠᱟᱜ, ᱩᱱᱤ ᱥᱟᱞᱟᱜ ᱮᱢ ᱨᱚᱯᱚᱲ ᱠᱟᱱᱟ᱾ ᱨᱤᱪᱟᱨᱡᱽ ᱯᱚᱭᱥᱟ ᱵᱟᱹᱱᱩᱜ ᱛᱟᱢᱟ, ᱨᱚᱯᱚᱲ ᱠᱷᱟᱱ ᱫᱚᱢ ᱨᱚᱯᱚᱲ ᱠᱟᱱᱟ᱾ ᱩᱫᱷᱟᱹᱨ ᱛᱮ ᱠᱟᱹᱴᱤᱡ ᱫᱩᱞᱟᱹᱲ ᱥᱟᱱᱟᱧ ᱠᱟᱱᱟ᱾ ᱵᱟᱝᱟ᱾ ᱦᱮᱸ? ᱩᱫᱷᱟᱹᱨ ᱢᱩᱫᱷᱟᱹᱨ ᱠᱚᱫᱚ ᱵᱟᱹᱱᱩᱜ ᱛᱤᱧᱟ᱾ ᱩᱫᱷᱟᱹᱨ ᱮᱢ ᱦᱟᱛᱟᱲᱟᱹᱧ ᱢᱮ᱾ ᱵᱟᱹᱪᱩᱜ ᱛᱤᱧᱟ, ᱟᱞᱚᱢ ᱰᱤᱥᱴᱟᱵ ᱤᱧᱟ ᱫᱚ᱾ ᱵᱟᱢ ᱮᱢᱚᱜᱼᱟ? ᱵᱟᱹᱧ ᱮᱢᱚᱜᱼᱟ ᱤᱧ ᱠᱚᱫᱚ᱾ ᱦᱮᱸ? ᱵᱟᱹᱧ ᱮᱢᱚᱜᱼᱟ᱾ ᱵᱟᱢ ᱮᱢ ᱩᱛᱟᱹᱨᱚᱜ ᱜᱮᱭᱟ? ᱵᱟᱹᱧ ᱮᱢᱚᱜᱼᱟ᱾ ᱭᱟ, ᱚᱱᱟ ᱚᱱᱞᱟᱭᱤᱱ ᱠᱷᱚᱡ ᱨᱤᱪᱟᱨᱡᱽ ᱟᱹᱧ ᱢᱮᱥᱮ᱾ ᱚᱱᱞᱟᱭᱤᱱ ᱦᱚᱸ ᱵᱟᱹᱪᱩᱜ ᱠᱟᱜᱼᱟ, ᱦᱟᱯᱮ ᱱᱤᱛᱚᱜ ᱫᱚ ᱱᱚᱰᱮ ᱫᱚᱧ ᱵᱚᱞᱚ ᱟᱠᱟᱱᱟ᱾ ᱯᱷᱨᱤ ᱯᱷᱟᱭᱟᱨ ᱠᱚᱫᱚ ᱦᱟᱸᱜ ᱠᱚ ᱚᱱᱟ ᱵᱟᱱᱫᱩᱠ ᱠᱚᱠᱚ ᱠᱤᱨᱤᱧ ᱡᱚᱝᱟᱜᱼᱟ᱾ ᱟᱨ ᱤᱧ ᱱᱚᱰᱮᱧ ᱠᱚᱭᱮ ᱠᱟᱱ ᱠᱷᱟᱱ ᱫᱚ ᱵᱟᱭ ᱮᱢᱚᱜᱼᱟ᱾ ᱮ ᱯᱟᱯᱟ, ᱪᱟᱵᱟ ᱠᱤᱫᱤᱧᱟᱭ, ᱨᱤᱵᱷᱟᱭᱤᱵᱷ ᱠᱟᱹᱧ ᱢᱮ᱾ ᱤᱥ, ᱦᱟᱯᱮ, ᱪᱟᱞᱟᱣ ᱞᱮᱱ ᱜᱤᱧ, ᱵᱟᱝ ᱜᱟᱱᱚᱜ ᱜᱮᱭᱟ᱾ ᱵᱟᱵᱟ, ᱭᱟ ᱱᱚᱠ ᱠᱟᱫᱤᱧᱟᱭ, ᱭᱟ ᱞᱚᱜᱚᱱ ᱦᱤᱡᱩᱜ ᱢᱮᱭᱟ᱾ ᱮ, ᱜᱚᱡ ᱮᱱᱟᱹᱧ, ᱜᱚᱡ ᱮᱱᱟᱹᱧ, ᱜᱚᱡ ᱮᱱᱟᱹᱧ, ᱜᱚᱡ ᱮᱱᱟᱹᱧ᱾ ᱮ ᱵᱟᱵᱟ, ᱤᱥ, ᱥᱟᱞᱟ, ᱜᱚᱡ ᱮᱱᱟᱹᱧ᱾ ᱩᱱᱤ ᱵᱟᱰᱷᱟ ᱦᱮᱡ ᱮᱱ ᱠᱷᱟᱹᱛᱤᱨ ᱜᱮ ᱰᱤᱥᱴᱟᱵ ᱠᱤᱫᱤᱧᱟ᱾ ᱦᱮᱴ, ᱟᱢ ᱦᱚᱸᱞᱟᱝ ᱧᱟᱢ ᱮᱱᱟ, ᱟᱢ ᱦᱚᱸᱞᱟᱝ ᱜᱚᱡ ᱢᱮᱭᱟ᱾ ᱮ ᱥᱟᱞᱟ, ᱵᱮᱠᱟᱨ ᱜᱤᱰᱤ ᱠᱟᱜ ᱛᱤᱧᱟ, ᱦᱮᱴ᱾ ᱚᱠᱚᱭ, ᱚᱠᱚᱭ ᱵᱚᱭᱦᱟ ᱟᱹᱵᱤᱱ ᱫᱚ? ᱛᱟᱞᱟ ᱦᱚᱨ ᱨᱮ? ᱛᱟᱞᱟ ᱦᱚᱨ ᱨᱮ? ᱪᱮᱫ ᱞᱤᱧ ᱟᱸᱡᱚᱢᱟ? ᱫᱚ ᱵᱟᱲᱟᱭ ᱠᱟᱛᱮᱫ ᱜᱤᱧ ᱛᱤᱸᱜᱩᱭᱮᱫ ᱵᱤᱱᱟ᱾ ᱵᱟᱲᱟᱭ ᱠᱟᱛᱮᱫ ᱜᱮ? ᱤᱧ ᱴᱷᱤᱠᱟᱹ ᱪᱟᱵᱟ ᱠᱟᱫᱮᱭᱟ᱾ ᱵᱟᱝ᱾ ᱧᱮᱞᱟᱢ, ᱧᱮᱞᱟᱢ, ᱵᱟᱢ ᱴᱷᱤᱠᱟᱹ ᱠᱟᱹᱫᱤᱧᱟ ᱵᱟ? ᱛᱮᱦᱮᱧ ᱠᱟᱛᱷᱟᱢ ᱵᱚᱫᱚᱞᱮᱜᱼᱟ, ᱠᱟᱛᱷᱟᱢ ᱵᱚᱫᱚᱞᱮᱜᱼᱟ ᱵᱟ? ᱯᱟᱞᱮᱫ ᱱᱩᱭ ᱨᱮᱱ ᱵᱚᱭᱦᱟ ᱠᱟᱱᱟᱭ? ᱵᱚᱭᱦᱟ ᱠᱚᱫᱚ ᱵᱟᱝᱟ, ᱦᱮᱡ ᱞᱮᱱ ᱥᱮ, ᱱᱚᱛᱮ ᱦᱮᱡ ᱞᱮᱱ᱾ ᱪᱮᱫ ᱪᱤᱠᱟᱹᱭᱮᱱᱟ? ᱫᱩᱨᱜᱤ ᱛᱟᱭ ᱧᱩᱛᱩᱢ ᱪᱮ? ᱦᱳᱭ᱾ ᱟᱨ ᱛᱚᱵᱮ ᱡᱮ? ᱦᱳᱭ, ᱛᱚᱵᱮ ᱴᱷᱤᱠᱟᱹ ᱠᱟᱫᱮᱭᱟ ᱥᱮ ᱵᱟᱝᱟ ᱞᱟᱹᱭ ᱢᱮ? ᱦᱳᱭ, ᱴᱷᱤᱠᱟᱹ ᱠᱟᱫᱮᱭᱟ᱾ ᱪᱤᱠᱟᱹ ᱫᱟᱲᱮᱭᱟᱜᱼᱟ, ᱠᱩᱠᱢᱩ ᱛᱤᱧ ᱧᱟᱢ ᱠᱮᱫᱮᱭᱟ᱾ ᱯᱟᱞᱮ ᱵᱚᱭᱦᱟ ᱜᱮᱵᱤᱱ ᱦᱩᱭ ᱠᱚᱜᱼᱟ᱾ ᱪᱚᱥᱢᱟ ᱦᱚᱨᱚᱜ ᱠᱟᱛᱮ ᱦᱤᱨᱳ ᱟᱞᱚᱢ ᱢᱚᱱᱮᱜᱼᱟ, ᱵᱩᱡᱷᱟᱹᱣ? ᱟᱫᱚ? ᱪᱚᱥᱢᱟ ᱫᱚ ᱤᱧ ᱦᱚᱸ ᱦᱚᱨᱚᱜ ᱫᱩᱧ ᱜᱟᱱ ᱫᱟᱲᱮᱭᱟᱜ ᱜᱮᱭᱟ᱾ ᱟᱪᱪᱷᱟ᱾ ᱢᱮᱱᱫᱚ ᱱᱚᱰᱮ ᱪᱚᱥᱢᱟ ᱠᱷᱚᱡ ᱴᱷᱤᱠᱟᱹᱭ ᱢᱮ᱾ ᱪᱮᱫ ᱮᱢ ᱴᱷᱤᱠᱟᱹ ᱠᱮᱫᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱯᱩᱨᱟᱹ ᱯᱩᱥᱴᱟᱹ ᱯᱩᱥᱴᱤ ᱞᱟᱹᱭ ᱢᱮ᱾ ᱯᱩᱥᱴᱟᱹ ᱯᱩᱥᱴᱤ ᱦᱩᱭᱩᱜ ᱠᱟᱱᱟ, ᱩᱱᱤ ᱦᱤᱨᱳ ᱠᱟᱹᱱᱟᱹᱧ ᱤᱧ ᱫᱚ᱾ ᱩᱱᱤ ᱦᱤᱨᱳ ᱠᱟᱱᱟ? ᱦᱳᱭ᱾ ᱟᱫᱚ ᱯᱨᱚᱵᱞᱮᱢ ᱪᱤᱠᱟᱹᱭᱮᱱᱟ? ᱦᱤᱨᱳ ᱠᱟᱹᱱᱟᱹᱧ ᱤᱧ, ᱟᱢ ᱫᱚ ᱪᱮᱫᱟᱜ ᱮᱢ ᱟᱥᱮᱱ ᱵᱟᱲᱟᱭᱟ? ᱱᱩᱭ ᱢᱟ ᱟᱹᱰᱤ ᱫᱤᱱ ᱠᱷᱚᱱᱟᱜ ᱨᱚᱯᱚᱲ ᱠᱟᱱᱟ, ᱦᱟᱱᱟ ᱵᱚᱨᱥᱚ ᱠᱷᱚᱱᱟᱜ᱾ ᱵᱚᱨᱥᱮ ᱢᱟᱲᱟᱝ ᱫᱚ ᱤᱧ ᱥᱟᱞᱟᱜ ᱮ ᱨᱚᱯᱚᱲ ᱛᱟᱦᱮᱸ ᱟᱭ ᱥᱮ? ᱱᱩᱭ ᱥᱟᱞᱟᱜ ᱮᱢ ᱨᱚᱯᱚᱲ ᱠᱟᱱ ᱛᱟᱦᱮᱸ ᱥᱮ? ᱤᱧ ᱥᱟᱞᱟᱜ ᱮ ᱨᱚᱯᱚᱲ ᱛᱟᱦᱮᱸ᱾ ᱵᱟᱝᱟ᱾ ᱵᱟᱝᱟ? ᱵᱟᱝᱟ᱾ ᱦᱩᱰᱤᱧ ᱦᱩᱰᱤᱧ ᱢᱳᱵᱟᱭᱤᱞ, ᱩᱭᱦᱟᱹᱨ ᱢᱮ, ᱦᱩᱰᱤᱧ ᱦᱩᱰᱤᱧ ᱢᱳᱵᱟᱭᱤᱞ᱾ ᱦᱮᱸ᱾ ᱚᱱᱟᱛᱤᱧ ᱠᱟᱛᱷᱟᱜ ᱛᱟᱦᱮᱸᱫ᱾ ᱞᱟᱹᱭ ᱢᱮ, ᱦᱳᱭ ᱥᱮ ᱵᱟᱝ? ᱦᱳᱭ᱾ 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 ᱵᱟᱹᱧ ᱨᱤᱪᱟᱨᱡᱽ ᱫᱟᱲᱮᱭᱟᱜ ᱛᱮ ᱛᱮᱦᱮᱧ ᱱᱩᱭᱮ ᱵᱟᱹᱜᱤ ᱜᱤᱰᱤᱭᱟᱫᱤᱧᱟ᱾ ᱵᱟᱹᱜᱤ ᱜᱤᱰᱤᱭᱟᱜ ᱢᱮ ᱱᱩᱭ ᱠᱩᱲᱤ᱾ ᱛᱮᱦᱮᱧ ᱤᱧᱟᱹᱜ ᱯᱷᱳᱱ ᱵᱟᱭ ᱨᱤᱥᱤᱵᱷ ᱮᱜᱼᱟ, ᱛᱮᱦᱮᱧ ᱫᱚᱧ ᱨᱤᱪᱟᱨᱡᱽ ᱠᱮᱜᱼᱟ᱾ ᱢᱮᱱᱠᱷᱟᱱ ᱚᱱᱮ ᱡᱮ ᱛᱟᱞᱟᱨᱮ ᱯᱩᱭᱥᱟᱹ ᱵᱟᱝ ᱛᱟᱦᱮᱸ ᱠᱟᱱᱟ, ᱵᱚᱭᱦᱟ, ᱟᱹᱰᱤ ᱨᱮᱸᱜᱮᱡ ᱦᱚᱲ ᱠᱟᱱᱟᱞᱮ, ᱵᱩᱡᱷᱟᱹᱣ᱾ ᱟᱪᱪᱷᱟ, ᱟᱪᱪᱷᱟ᱾ ᱢᱟᱱᱮ ᱨᱤᱪᱟᱨᱡᱽ ᱯᱩᱭᱥᱟᱹᱧ ᱩᱫᱷᱟᱹᱨ ᱵᱟᱲᱟ ᱠᱮᱫ ᱠᱚᱣᱟ᱾ ᱟᱪᱪᱷᱟ᱾ ᱚᱠᱚᱭ ᱦᱚᱸ ᱵᱟᱠᱚ ᱮᱢᱟᱫᱤᱧᱟ᱾ ᱢᱩᱪᱟᱹᱫ ᱨᱮ ᱟᱫᱚ ᱠᱤᱪᱷᱩ ᱫᱤᱱ ᱛᱟᱭᱚᱢ ᱡᱚᱠᱷᱚᱱ ᱤᱧ ᱨᱤᱪᱟᱨᱡᱽ ᱠᱮᱜᱼᱟ, ᱠᱟᱹᱢᱤᱧ ᱪᱟᱞᱟᱣᱮᱱ ᱛᱮ, ᱤᱱᱟᱹ ᱛᱟᱭᱚᱢ ᱟᱨ ᱢᱟ ᱵᱟᱭ ᱨᱤᱥᱤᱵᱷ ᱞᱮᱫ ᱛᱤᱧᱟ᱾ ᱚᱱᱟ ᱠᱷᱟᱹᱛᱤᱨ ᱤᱧ ᱯᱟᱸᱡᱟ ᱵᱟᱲᱟᱭ ᱠᱟᱱ ᱛᱟᱦᱮᱸᱫ, ᱛᱮᱦᱮᱧᱤᱧ ᱧᱟᱢ ᱠᱮᱫᱮᱭᱟ, ᱛᱮᱦᱮᱧᱤᱧ ᱜᱷᱮᱨᱟᱣ ᱠᱮᱫ ᱵᱤᱱᱟ ᱚᱱᱟ᱾ ᱟᱨ ᱚᱠᱚᱭ ᱠᱚ ᱥᱟᱞᱟᱜ ᱨᱚᱯᱚᱲ ᱠᱟᱱ ᱛᱟᱦᱮᱸᱫ? ᱵᱟᱝᱟ, ᱱᱩᱭ ᱥᱟᱞᱟᱜ ᱥᱩᱢᱩᱝ ᱜᱤᱧ ᱨᱚᱯᱚᱲ ᱠᱟᱱ ᱛᱟᱦᱮᱸᱫ᱾ ᱱᱩᱭ ᱥᱟᱞᱟᱜ ᱜᱮ? ᱦᱳᱭ, ᱟᱫᱚ ᱱᱤᱛᱚᱜ ᱫᱚ ᱵᱟᱹᱧ ᱨᱚᱯᱚᱲ ᱠᱟᱱᱟ, ᱵᱟᱹᱧ ᱥᱟᱹᱨᱤ ᱠᱟᱛᱷᱟ, ᱦᱮᱸ᱾ ᱟᱹᱵᱤᱱ ᱵᱷᱤᱛᱤᱨ ᱨᱮ ᱪᱮᱫ ᱠᱚ ᱪᱟᱹᱞᱩ ᱞᱮᱱᱟ ᱞᱟᱹᱭ ᱵᱤᱱ? ᱤᱧ ᱫᱚ ᱪᱮᱫ ᱠᱚ? ᱪᱮᱫ ᱠᱚ? ᱦᱮᱸ᱾ ᱟᱹᱰᱤ ᱜᱟᱱ ᱪᱟᱹᱞᱩ ᱞᱮᱱᱟ᱾ ᱟᱹᱰᱤ ᱜᱟᱱ ᱪᱟᱹᱞᱩ ᱞᱮᱱᱟ? ᱪᱮᱫ ᱠᱚ ᱪᱟᱹᱞᱩ ᱞᱮᱱᱟ? ᱯᱩᱭᱞᱩ ᱨᱚᱯᱚᱲ ᱦᱤᱞᱳᱜ ᱫᱚᱧ ᱠᱩᱞᱤ ᱞᱮᱫᱮᱭᱟ, ᱫᱟᱠᱟᱢ ᱡᱚᱢ ᱠᱟᱜᱼᱟ ᱥᱮ ᱵᱟᱝ? ᱚᱱᱟ ᱠᱚᱫᱚ ᱵᱟᱝᱟ, ᱢᱟᱱᱮ ᱚᱱᱠᱟᱱᱟᱜ ᱠᱚ, ᱦᱳᱭ᱾ ᱚᱱᱠᱟᱱᱟᱜ ᱫᱚ ᱠᱩᱠᱢᱩ ᱛᱮ᱾ ᱛᱚᱵᱮ ᱜᱟᱱᱚᱜ ᱜᱮᱭᱟ᱾ ᱜᱟᱱᱚᱜ ᱜᱮᱭᱟ᱾ ᱜᱟᱱᱚᱜ ᱜᱮᱭᱟ? ᱟᱢ ᱪᱟᱞᱟᱜ ᱢᱮ, ᱤᱧ ᱫᱚ ᱦᱤᱨᱳ᱾ ᱟᱪᱪᱷᱟ, ᱦᱤᱨᱳ᱾ ᱤᱧ ᱫᱚ ᱩᱱᱤ ᱫᱚ ᱵᱟᱹᱧ ᱠᱩᱥᱤᱭᱟᱭ ᱠᱟᱱᱟ ᱱᱮᱛᱟᱨ ᱫᱚ᱾ ᱟᱫᱚ ᱵᱟᱭ ᱠᱩᱥᱤᱭᱟᱢ ᱠᱟᱱᱟ, ᱪᱮᱫᱟᱜ ᱮᱢ ᱜᱷᱟᱸᱰᱮ ᱵᱟᱲᱟᱜ ᱠᱟᱱᱟ ᱢᱟᱥᱮ? ᱱᱮᱛᱟᱨ ᱫᱚᱧ ᱨᱤᱪᱟᱨᱡᱽ ᱫᱟᱲᱮᱭᱟᱜ ᱠᱟᱱᱟ᱾ ᱚᱦᱚᱸ, ᱭᱟ ᱵᱟᱵᱟ, ᱟᱢᱟᱜ ᱦᱚᱸ ᱟᱞᱚᱢ ᱪᱚᱥᱢᱟ ᱨᱮᱦᱚᱸ ᱮᱢ ᱦᱟᱛᱟᱲᱟᱹᱧ ᱢᱮ᱾ ᱟᱫᱚ ᱟᱢᱟᱜ ᱫᱚ ᱪᱮᱫ ᱵᱷᱮᱞᱤᱰᱤᱴᱤ ᱦᱚᱸ ᱵᱟᱹᱱᱩᱜᱼᱟ᱾ ᱦᱮᱸ? ᱠᱩᱠᱢᱩ ᱛᱮᱢ ᱫᱩᱞᱟᱹᱲ ᱱᱮᱛᱟᱨ ᱫᱚᱧ ᱨᱤᱪᱟᱨᱡᱽ ᱫᱟᱲᱮᱭᱟᱜ ᱠᱟᱱᱟ᱾ ᱟᱞᱚᱢ ᱨᱤᱪᱟᱨᱡᱽ ᱤᱧᱟ, ᱱᱩᱭ ᱤᱧ ᱡᱚᱛᱚᱱᱟᱜ ᱠᱤᱨᱤᱧᱟᱹᱧ ᱠᱟᱱᱟ, ᱢᱳᱵᱟᱭᱤᱞ ᱦᱚᱸ ᱨᱤᱪᱟᱨᱡᱽ ᱟᱹᱧ ᱠᱟᱱᱟ, ᱟᱫᱚ? ᱟᱨ ᱜᱷᱚᱱᱴᱟ ᱠᱚᱭ ᱠᱤᱨᱤᱧ ᱠᱟᱹᱫᱤᱧᱟ, ᱜᱷᱚᱱᱴᱟ ᱠᱚᱧ ᱠᱤᱨᱤᱧ ᱟᱨ ᱚᱱᱟ ᱫᱚᱛᱚ ᱠᱚᱭ ᱠᱤᱨᱤᱧ ᱠᱟᱹᱫᱤᱧᱟ᱾ ᱪᱚᱯᱚᱞ ᱛᱤᱱᱟᱹᱜ ᱛᱤᱧ ᱠᱤᱨᱤᱧ ᱠᱟᱫᱟ ᱵᱟᱲᱟᱭᱟᱢ? ᱦᱮᱸ᱾ 500 ᱴᱟᱠᱟ ᱛᱮ, 500 ᱴᱟᱠᱟ᱾ ᱟᱫᱚ? ᱟᱢᱟᱜ 500 ᱴᱟᱠᱟ ᱢᱮᱱᱟᱜᱼᱟ? ᱵᱟᱹᱱᱩᱜ ᱛᱟᱢᱟ ᱤᱱᱟᱹᱜ ᱦᱚᱸ᱾ ᱭᱟ, ᱠᱤᱯᱮᱰ ᱵᱟᱞᱟ ᱢᱳᱵᱟᱭᱤᱞ ᱮᱢ ᱥᱟᱵᱮᱜᱼᱟ ᱯᱟᱨᱟ᱾ ᱵᱟᱝᱟ, ᱵᱟᱨᱥᱤᱧ ᱤᱧ ᱥᱮᱱᱚᱜ ᱠᱷᱟᱱ ᱫᱚ ᱠᱟᱹᱢᱤ ᱦᱩᱭᱩᱜ ᱛᱤᱧᱟ᱾ ᱠᱟᱹᱢᱤ ᱦᱩᱭᱩᱜ ᱛᱟᱢᱟ᱾ ᱦᱳᱭ, ᱚᱱᱟ ᱠᱟᱹᱢᱤ ᱢᱮ, ᱟᱫᱚ ᱟᱹᱞᱤᱧ ᱫᱚ ᱪᱮᱫᱟᱜ ᱠᱟᱹᱢᱤ ᱠᱟᱛᱮ ᱟᱢ ᱛᱤᱥᱚᱢ ᱥᱮᱬᱟ ᱦᱚᱲᱚᱜᱼᱟ, ᱩᱱ ᱡᱚᱠᱷᱚᱱ ᱨᱚᱯᱚᱲ ᱢᱮ᱾ ᱥᱟᱞᱟᱜ ᱫᱚ ᱨᱚᱯᱚᱲ ᱫᱚ ᱪᱮᱫ ᱞᱟᱵᱷ ᱦᱚᱸ ᱵᱟᱹᱱᱩᱜ᱾ ᱮ ᱫᱩᱨᱜᱤ, ᱟᱞᱚᱵᱤᱱ ᱥᱮᱱᱚᱜᱼᱟ᱾ ᱵᱟᱹᱧ ᱪᱟᱞᱟᱣ ᱦᱚᱪᱚ ᱟᱵᱤᱱᱟ, ᱢᱟᱥᱮ ᱚᱠᱟ ᱞᱮᱠᱟ ᱵᱤᱱ ᱥᱮᱱᱚᱜ ᱠᱟᱱᱟ? ᱟᱞᱚ, ᱚᱸᱰᱮ ᱫᱚ ᱟᱞᱚᱢ ᱛᱟᱵᱮᱨ ᱵᱟᱲᱟᱜᱼᱟ, ᱵᱟᱠᱷᱟᱱ ᱱᱤᱛᱚᱜ ᱜᱮᱞᱤᱧ ᱫᱷᱚᱠᱟ ᱯᱟᱹᱪᱩᱨ ᱩᱛᱟᱹᱨ ᱢᱮᱭᱟ᱾ ᱫᱷᱚᱠᱟ ᱯᱟᱹᱪᱩᱨ? ᱟᱢ ᱪᱮᱛᱟᱱ ᱛᱮ ᱜᱟᱹᱰᱤ ᱞᱤᱧ ᱞᱟᱜᱟᱭᱟ᱾ ᱢᱟᱱᱮ, ᱫᱷᱚᱠᱟ ᱯᱟᱹᱪᱩᱨ ᱠᱟᱛᱷᱟᱢ ᱞᱟᱹᱭ ᱠᱮᱫᱟ? ᱦᱮᱸ? ᱟᱫᱚ ᱞᱤᱧ ᱪᱤᱠᱟᱹ ᱢᱮᱭᱟ? ᱟᱫᱚ ᱞᱤᱧ ᱪᱚᱜ ᱵᱟᱲᱟᱜᱼᱟ ᱢᱟᱥᱮ᱾ ᱤᱧᱟᱹᱜ ᱜᱩᱡᱩᱜ ᱠᱟᱛᱷᱟᱢ ᱞᱟᱹᱭ ᱫᱟᱲᱮᱭᱟᱜ ᱠᱟᱱᱟ ᱫᱩᱨᱜᱤ, ᱫᱷᱚᱠᱟ ᱯᱚᱪᱚᱨ ᱫᱷᱟᱹᱵᱤᱡ ᱮᱢ ᱞᱟᱹᱭ ᱠᱮᱜᱼᱟ᱾ ᱵᱟᱵᱟᱨᱮ, ᱵᱟᱵᱟᱨᱮ, ᱪᱮᱫ ᱤᱧ ᱞᱟᱹᱭᱮᱜᱼᱟ? ᱪᱮᱫ ᱟᱨᱦᱚᱸ ᱢᱚᱱᱮ, ᱱᱚᱰᱮ ᱜᱮᱞᱤᱧ ᱫᱟᱞ ᱜᱚᱡ ᱦᱚᱴᱚ ᱠᱟᱢᱟ᱾ ᱫᱟᱞ ᱜᱚᱡᱤᱧᱟ ᱵᱤᱱ? ᱟᱢ, ᱱᱚᱰᱮ ᱜᱮᱞᱤᱧ ᱫᱟᱞ ᱜᱚᱡ ᱢᱮᱭᱟ᱾ ᱟᱢ ᱚᱱᱠᱟᱢ ᱞᱟᱹᱭ ᱠᱮᱜᱼᱟ, ᱤᱧ ᱫᱟᱞ ᱜᱚᱡ ᱫᱷᱟᱹᱵᱤᱡ? ᱟᱫᱚ ᱞᱤᱧ ᱪᱮᱫ ᱞᱤᱧ ᱵᱟᱯᱟᱨᱮ, ᱠᱩᱲᱤᱧ ᱯᱟᱹᱛᱭᱟᱹᱣᱟᱜ ᱢᱮᱭᱟ, ᱯᱟᱹᱛᱭᱟᱹᱣᱟᱜ ᱢᱤᱭᱟᱹᱧ, ᱫᱟᱞ ᱜᱚᱡ ᱫᱷᱟᱹᱵᱤᱡ᱾ ᱵᱟᱹᱧ ᱥᱮᱱᱚᱜ ᱜᱮᱭᱟ, ᱢᱟ ᱵᱤᱱ ᱪᱤᱠᱟᱹᱭᱤᱧ, ᱵᱟᱹᱧ ᱥᱮᱱᱚᱜᱼᱟ᱾ ᱟᱞᱚᱢ ᱥᱮᱱᱚᱜᱼᱟ, ᱫᱷᱚᱠᱟᱭ ᱢᱮ ᱟᱞᱮ᱾ ᱦᱮᱸ? ᱵᱟᱹᱧ ᱥᱮᱱᱚᱜᱼᱟ᱾ ᱵᱟᱢ ᱥᱮᱱᱚᱜ ᱜᱮᱭᱟ? ᱦᱩᱸ᱾ ᱪᱟᱞᱟᱜ ᱢᱮ ᱫᱚ, ᱡᱟᱦᱟᱸ ᱥᱮᱫ ᱨᱮᱜᱮ ᱜᱩᱡᱩᱜ ᱢᱮ ᱟᱢ ᱫᱚ᱾ ᱡᱟᱦᱟᱸ ᱥᱮᱫ ᱨᱮᱜᱮᱧ ᱜᱩᱡᱩᱜᱼᱟ? ᱦᱩᱸ, ᱜᱩᱡᱩᱜ ᱤᱧ ᱢᱮ᱾ ᱜᱚᱡ ᱮᱢ ᱢᱮᱱ ᱫᱟᱲᱮᱭᱟᱫᱤᱧᱟ? ᱦᱚᱸ, ᱢᱮᱛᱟᱢᱤᱧ᱾ ᱢᱮᱱ ᱩᱛᱟᱹᱨ ᱟᱹᱫᱤᱧᱟ? ᱦᱩᱸ᱾ ᱜᱩᱡᱩᱜ ᱠᱟᱛᱷᱟᱢ ᱢᱮᱛᱟᱫᱤᱧᱟ? ᱢᱮᱛᱟᱢᱟᱹᱧ᱾ ᱦᱟᱭ ᱨᱮ, ᱜᱩᱡᱩᱜ ᱠᱟᱛᱷᱟᱭ ᱢᱮᱛᱟᱫᱤᱧᱟᱭ ᱱᱩᱭ ᱫᱩᱨᱜᱤ, ᱡᱟᱦᱟᱸᱭ ᱤᱧᱤᱧ ᱥᱤᱵᱤᱞᱟ᱾ ᱵᱷᱟᱸᱰᱟᱱ ᱢᱮ ᱫᱚ᱾ ᱦᱮᱸ᱾ ᱩᱱ ᱦᱤᱞᱳᱜ ᱚᱱᱟ ᱠᱟᱹᱴᱤᱡ ᱞᱟᱹᱭ ᱧᱚᱜ ᱟᱹᱧ ᱢᱮ, ᱦᱳᱭ᱾ ᱟᱫᱚ? ᱡᱤᱞ ᱫᱟᱠᱟ ᱡᱚᱢᱤᱧ ᱦᱤᱡᱩᱜᱼᱟ᱾ ᱡᱤᱞ ᱫᱟᱠᱟ ᱡᱚᱢ? ᱢᱟᱱᱮ ᱤᱧ ᱵᱷᱟᱸᱰᱟᱱ ᱡᱚᱠᱷᱚᱱ ᱤᱧ ᱢᱟᱧ ᱜᱚᱡ ᱦᱩᱭ ᱠᱚᱜᱼᱟ, ᱪᱤᱠᱟᱹᱛᱤᱧ ᱞᱟᱹᱭᱟᱢᱟ? ᱚᱱᱟ ᱵᱷᱩᱛ ᱠᱟᱛᱮ ᱟᱛᱢᱟ ᱠᱟᱛᱮ ᱱᱟᱦᱟᱜ ᱪᱟᱞᱟᱜ ᱛᱮ ᱞᱟᱹᱭ ᱢᱮ᱾ ᱟᱛᱢᱟ ᱟᱛᱮ᱾ ᱜᱚᱡ ᱩᱛᱟᱹᱨᱚᱜ ᱟᱹᱧ ᱪᱮᱫ ᱪᱚᱝ ᱡᱟᱦᱟᱸᱧ ᱪᱤᱠᱟᱹ ᱠᱮᱫ᱾ ᱱᱩᱭ ᱥᱟᱞᱟᱜ ᱪᱮᱫ ᱫᱟᱜ ᱠᱚᱭ, ᱫᱟᱜ ᱠᱚᱭ ᱡᱚᱨᱚ ᱩᱛᱟᱹᱨ ᱠᱮᱜᱼᱟ, ᱤᱧ ᱫᱩᱧ ᱜᱩᱡᱩᱜᱼᱟ ᱪᱮᱫ ᱪᱚᱝ, ᱛᱮᱦᱮᱧ ᱜᱮ ᱢᱩᱪᱟᱹᱫ ᱫᱤᱱ ᱠᱟᱱᱟ᱾ ᱤᱧᱟᱹᱜ ᱜᱩᱡᱩᱜ ᱫᱤᱱ ᱨᱮ, ᱤᱧᱟᱹᱜ ᱜᱩᱡᱩᱜ ᱫᱤᱱ ᱨᱮ ᱫᱟᱜ ᱩᱛᱟᱹᱨ ᱠᱮᱜᱼᱟ, ᱜᱚᱡ ᱩᱛᱟᱹᱨᱚᱜ ᱟᱹᱧ᱾ ᱵᱟᱝᱟ, ᱡᱟᱦᱟᱸ ᱜᱚᱫ ᱟᱠᱟᱱ ᱜᱮ᱾ ᱟᱞᱮ ᱚᱲᱟᱜ ᱤᱧ ᱥᱮᱱᱚᱜᱼᱟ, ᱟᱞᱮ ᱚᱲᱟᱜ ᱤᱧ ᱥᱮᱱᱚᱜᱼᱟ᱾ ᱡᱟᱦᱟᱱᱟᱜ ᱵᱟᱝ ᱨᱮᱦᱚᱸ, ᱡᱟᱦᱟᱱᱟᱜ ᱵᱟᱝ, ᱠᱩᱸᱧ ᱫᱟᱜ ᱛᱮ ᱨᱮᱦᱚᱸ ᱩᱱᱩᱢ ᱠᱟᱛᱮ ᱤᱧ ᱜᱩᱡᱩᱜᱼᱟ᱾ ᱮ ᱵᱟᱹᱵᱩ, ᱮ ᱵᱟᱹᱵᱩ, ᱮ ᱵᱟᱹᱵᱩ, ᱮ ᱵᱟᱹᱵᱩ, ᱪᱮᱫ ᱪᱤᱠᱟᱹᱭᱮᱫᱼᱟ ᱵᱟᱹᱵᱩ, ᱮ ᱵᱟᱹᱵᱩ? ᱢᱟᱥᱮ, ᱱᱚᱝᱠᱟ ᱜᱚᱫ ᱫᱚ ᱪᱮᱫ ᱮᱢ ᱪᱤᱠᱟᱹᱭᱮᱫᱼᱟ? ᱤᱧ ᱫᱚ ᱜᱚᱡ ᱦᱚᱪᱚᱧ, ᱤᱧ ᱫᱚ ᱜᱚᱡ ᱦᱚᱪᱚᱧ ᱢᱮ, ᱜᱟᱢᱞᱟ ᱫᱟᱜ ᱨᱮᱜᱤᱧ ᱜᱩᱡᱩᱜᱼᱟ᱾ ᱜᱩᱡᱩᱜᱼᱟ? ᱪᱮᱫ ᱨᱮᱢ ᱜᱩᱡᱩᱜᱼᱟ? ᱱᱚᱣᱟ ᱱᱤᱱᱟᱹᱜ ᱪᱮᱛᱟᱱ ᱨᱮᱢ ᱜᱩᱡᱩᱜᱼᱟ? ᱢᱩ ᱛᱮ ᱩᱱᱩᱢ ᱮᱱ ᱠᱷᱟᱱ ᱜᱤᱧ ᱜᱩᱡᱩᱜᱼᱟ, ᱥᱟᱦᱮᱫ ᱢᱟ ᱵᱚᱱᱫᱚᱜᱼᱟ ᱥᱮ᱾ ᱚᱱᱟ ᱠᱷᱟᱹᱛᱤᱨ ᱫᱚ ᱵᱟᱢ ᱜᱩᱡᱩᱜᱼᱟ ᱵᱟᱹᱵᱩ᱾ ᱜᱩᱡᱩᱜ ᱟᱹᱧ ᱦᱤᱞᱤ, ᱱᱚᱜᱼᱚᱭ ᱠᱚᱭᱚᱜ ᱠᱟᱹᱧ ᱢᱮ ᱦᱟᱸᱜ ᱤᱧ ᱜᱩᱡᱩᱜ᱾ ᱵᱮᱨᱮᱫ ᱢᱮ ᱵᱟᱹᱵᱩ, ᱵᱮᱨᱮᱫ ᱢᱮ᱾ ᱮ ᱵᱟᱹᱵᱩ, ᱵᱮᱨᱮᱫ ᱢᱮ, ᱵᱟᱢ ᱜᱩᱡᱩᱜᱼᱟ ᱵᱟᱹᱵᱩ᱾ ᱵᱮᱨᱮᱫ ᱢᱮ᱾ ᱚᱱᱟ ᱛᱮᱫᱚ ᱵᱟᱢ ᱜᱩᱡᱩᱜᱼᱟ᱾ ᱟᱢ ᱫᱚ ᱚᱱᱟ ᱛᱮᱫᱚ ᱵᱟᱢ ᱜᱩᱡᱩᱜᱼᱟ᱾ ᱦᱮᱸ? ᱚᱱᱟ ᱫᱟᱜ ᱛᱮᱫᱚ ᱵᱟᱢ ᱜᱩᱡᱩᱜᱼᱟ᱾ ᱟᱫᱚ? ᱱᱚᱜᱼᱚ ᱱᱟᱢ ᱧᱮᱞᱟ? ᱱᱚᱣᱟ ᱛᱤᱧ ᱮᱢᱟᱜ ᱢᱮᱭᱟ, ᱮᱱᱠᱷᱟᱱ ᱥᱤᱭᱳᱨ ᱮᱢ ᱜᱩᱡᱩᱜᱼᱟ᱾ ᱠᱟᱹᱯᱤ ᱫᱚ ᱪᱮᱫᱟᱜ ᱮᱢ ᱟᱹᱜᱩ ᱠᱮᱫᱟ? ᱟᱢᱤᱧ ᱜᱚᱡ ᱢᱮ ᱞᱟᱹᱜᱤᱫ᱾ ᱤᱧᱮᱢ ᱜᱚᱡᱤᱧᱟ? ᱟᱢᱮᱢ ᱜᱚᱡ ᱦᱚᱴᱚ ᱠᱟᱫᱤᱧ ᱛᱟᱦᱮᱱ ᱥᱮ ᱮᱱᱟᱝ? ᱟᱢᱤᱧ ᱜᱚᱡ ᱠᱟᱜ ᱢᱮᱭᱟ? ᱟᱨ ᱵᱟᱝ ᱪᱮᱫᱟᱜ? ᱤᱧᱮᱢ ᱜᱚᱡ ᱦᱚᱴᱚ ᱠᱟᱫᱤᱧ ᱛᱟᱦᱮᱱ ᱥᱮ? ᱮ, ᱱᱩᱭ ᱤᱧᱤᱧ ᱜᱚᱡ ᱠᱟᱫᱮᱭᱟ᱾ ᱱᱤᱛᱚᱜ ᱱᱚᱣᱟ ᱛᱤᱧ ᱮᱢᱟᱜ ᱢᱮᱭᱟ ᱟᱨᱤᱧ ᱜᱚᱡ ᱢᱮᱭᱟ᱾ ᱱᱩᱭᱤᱧ ᱜᱚᱡ ᱠᱟᱫᱮᱭᱟ, ᱱᱩᱭ ᱢᱟ ᱡᱤᱣᱤᱫ ᱜᱮ᱾ ᱚᱱᱟ ᱫᱟᱜ ᱨᱮ ᱡᱩᱫᱤᱢ ᱩᱱᱩᱢᱚᱜ ᱠᱷᱟᱱ, ᱟᱢ ᱫᱚ ᱵᱟᱢ ᱜᱚᱡᱚᱜᱼᱟ᱾ ᱟᱫᱚ? ᱩᱱᱤ ᱫᱟᱜ ᱜᱮ ᱜᱚᱡᱚᱜᱼᱟᱭ᱾ ᱫᱟᱜ ᱮ ᱜᱩᱡᱩᱜᱼᱟ? ᱦᱚᱸ᱾ ᱮᱱᱠᱷᱟᱱ ᱱᱚᱣᱟ ᱛᱤᱧ ᱮᱢᱟᱜ ᱠᱷᱟᱱ ᱟᱢ ᱨᱟᱹᱜᱤ ᱩᱛᱟᱹᱨ ᱟᱠᱟᱱᱟ᱾ ᱨᱟᱹᱜᱤ ᱠᱟᱱ ᱵᱟᱠᱷᱟᱱ, ᱤᱧᱮᱢ ᱜᱚᱡ ᱦᱚᱪᱚ ᱠᱟᱫᱤᱧᱟ᱾ ᱟᱢ ᱫᱚᱢ ᱵᱟᱧᱪᱟᱣ ᱜᱮ ᱛᱚ᱾ ᱤᱧᱮᱢ ᱜᱚᱡ ᱦᱚᱪᱚ ᱠᱟᱫᱤᱧᱟ, ᱦᱟᱸᱰᱮ ᱠᱚ ᱛᱩᱧ ᱟᱠᱟᱫᱤᱧᱟ᱾ ᱦᱤᱞᱤ, ᱡᱟᱦᱟᱱᱟᱜ ᱢᱮᱛᱟᱭ ᱢᱮ ᱥᱮ, ᱪᱮᱫᱟᱜ ᱮᱢ ᱛᱷᱤᱨ ᱟᱠᱟᱱᱟ? ᱪᱮᱫ ᱞᱮᱠᱟᱧ ᱢᱮᱛᱟᱭᱟ? ᱩᱱᱤ ᱢᱟ ᱡᱤᱣᱤᱫ ᱜᱤᱧ ᱧᱮᱞᱮ ᱠᱟᱱᱟ ᱟᱨ ᱤᱧ ᱴᱷᱮᱱ ᱜᱮ ᱦᱤᱡᱩᱜ ᱠᱟᱱᱟ᱾ ᱦᱮᱸ ᱵᱟᱹᱵᱩ, ᱟᱢ ᱫᱚ ᱚᱠᱟᱨᱮᱢ ᱜᱚᱡ ᱮᱱᱟ? ᱤᱧᱮ ᱜᱚᱡ ᱦᱚᱪᱚ ᱠᱟᱫᱤᱧᱟ, ᱦᱟᱸᱰᱮ ᱯᱷᱨᱤ ᱯᱷᱟᱭᱟᱨ ᱤᱧ ᱠᱷᱮᱞᱳᱜ ᱠᱟᱱ ᱛᱟᱦᱮᱸᱫ, ᱚᱸᱰᱮ ᱯᱷᱟᱭᱨᱤᱝ ᱠᱟᱫᱤᱧᱟ ᱠᱚ, ᱱᱩᱭᱮ ᱰᱤᱥᱴᱟᱨᱵ ᱠᱟᱫᱤᱧ ᱠᱷᱟᱹᱛᱤᱨ᱾ ᱦᱟᱸᱰᱮ ᱠᱚ ᱯᱷᱟᱭᱨᱤᱝ ᱠᱟᱫᱮᱭᱟ, ᱢᱟᱜ ᱩᱛᱟᱹᱨᱤᱧ ᱞᱟᱹᱜᱤᱫ᱾ ᱮ ᱦᱤᱞᱤ᱾ ᱤᱧ ᱫᱚᱧ ᱢᱟᱜ ᱟᱢ ᱜᱮᱭᱟ᱾ ᱮ ᱦᱤᱞᱤ᱾ ᱮ ᱦᱤᱞᱤ, ᱵᱟᱧᱪᱟᱣ ᱢᱮ᱾ ᱦᱤᱞᱤ, ᱢᱟᱜ ᱩᱛᱟᱹᱨᱤᱧ᱾ ᱮ ᱦᱤᱞᱤ, ᱵᱟᱧᱪᱟᱣ ᱢᱮ᱾ ᱢᱟᱜ ᱢᱮ ᱜᱤᱭᱟᱹᱧ᱾ ᱮᱱᱟ ᱢᱟ, ᱱᱩᱠᱩ ᱫᱚᱠᱚ ᱪᱤᱠᱟᱹᱭᱮᱱᱟ? ᱮᱱᱟ, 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 ᱢᱟᱥᱮ, ᱦᱟᱹᱱᱤ ᱠᱟᱹᱯᱤ ᱥᱟᱵ ᱠᱟᱛᱮ ᱞᱟᱜᱟ ᱩᱛᱟᱹᱨ ᱠᱮᱫᱮ ᱫᱚ᱾ ᱮ ᱵᱟᱹᱵᱩ, ᱮ ᱵᱟᱹᱵᱩ, ᱟᱞᱚᱢ ᱜᱚᱡ ᱩᱛᱟᱹᱨᱮᱭᱟ ᱩᱱᱤ ᱫᱚ᱾ ᱦᱟᱯᱮ, ᱦᱟᱯᱮ, ᱦᱟᱯᱮᱧ ᱪᱟᱞᱟᱣ ᱞᱮᱱ ᱜᱮ᱾ बड़े खतरनाक लोग हैं। ᱟᱢ ᱫᱚ ᱱᱟᱥᱮ ᱚᱠᱚᱭ? ᱵᱟᱝ ᱠᱟᱱᱟ? ᱚᱠᱚᱭ ᱠᱟᱱᱟᱢ ᱭᱟ? ᱪᱮᱫ ᱵᱟᱢ ᱧᱮᱞᱮᱫ ᱞᱤᱧᱟ? ᱟᱹᱞᱤᱧ ᱱᱚᱰᱮ ᱞᱤᱧ ᱫᱩᱲᱩᱵ ᱮᱱᱟ᱾ ᱪᱮᱫ ᱠᱟᱹᱢᱤ ᱥᱟᱵ ᱠᱟᱛᱮᱢ ᱦᱮᱡ ᱟᱠᱟᱱᱟ ᱭᱟ? ᱚᱠᱚᱭ ᱠᱟᱱᱟᱢ? ᱱᱟᱹᱭ ᱢᱟᱜᱮ ᱞᱟᱹᱜᱤᱫ᱾ ᱪᱮᱫᱟᱜ ᱢᱟᱜᱮ? ᱪᱮᱫᱟᱜ ᱢᱟᱜᱮ? ᱢᱟᱜᱮ ᱞᱟᱹᱜᱤᱫ ᱟᱯᱮ ᱯᱮ ᱦᱚᱲ ᱯᱮ ᱫᱟᱹᱲ ᱩᱰᱩᱠ᱾ ᱱᱩᱭ ᱱᱚᱰᱮ ᱪᱮᱫᱟᱜ ᱮᱢ ᱫᱩᱲᱩᱵ ᱟᱠᱟᱱᱟ? ᱢᱤᱫ ᱦᱚᱲᱤᱧ ᱠᱩᱫᱟᱹᱣ ᱠᱟᱫᱮ ᱛᱟᱦᱮᱱᱟ, ᱟᱯᱮ ᱯᱮ ᱦᱚᱲ ᱯᱮ ᱩᱰᱩᱠ᱾ ᱱᱚᱰᱮ ᱫᱚ ᱟᱹᱵᱤᱱ ᱫᱚᱵᱤᱱ ᱪᱤᱠᱟᱹᱭᱮᱫᱼᱟ? ᱦᱮᱸ, ᱛᱤᱧ ᱢᱟᱜ ᱟᱹᱵᱤᱱ ᱠᱮᱜᱼᱟ᱾ ᱪᱤᱠᱟᱹᱭᱮᱫᱼᱟ ᱵᱤᱱ? ᱟᱹᱞᱤᱧ ᱞᱤᱧ ᱪᱤᱠᱟᱹᱭᱮᱫᱼᱟ? ᱫᱚᱛᱚ ᱠᱚᱵᱤᱱ ᱵᱚᱫᱚᱞ ᱠᱟᱜ ᱫᱚ? ᱢᱟᱱᱮ ᱟᱹᱞᱤᱧ ᱫᱚ ᱱᱚᱰᱮ ᱩᱫ ᱞᱤᱧ ᱦᱟᱞᱟᱝᱮᱫ ᱛᱟᱦᱮᱱᱟ, ᱩᱫ᱾ ᱩᱫ, ᱩᱫ᱾ ᱟᱹᱵᱤᱱ ᱫᱚᱵᱤᱱ ᱡᱟᱦᱟᱸ ᱠᱮᱫ ᱜᱮ, ᱤᱧ ᱫᱚ ᱱᱩᱭ ᱢᱟᱜᱮ ᱜᱮ᱾ ᱪᱮᱫᱟᱜ ᱢᱟᱜᱮ? ᱦᱟᱯᱮ, ᱛᱷᱤᱨ ᱢᱮ, ᱛᱷᱤᱨ ᱢᱮ᱾ ᱵᱟᱹᱵᱩ, ᱚᱱᱠᱟ ᱴᱮᱱᱥᱚᱱ ᱫᱚ ᱵᱟᱝ ᱠᱟᱱᱟ᱾ ᱤᱧᱮ ᱜᱚᱡ ᱠᱟᱫᱤᱧᱟ᱾ ᱱᱚᱣᱟ ᱵᱚᱱ ᱨᱚᱯᱚᱲᱟ, ᱨᱚᱯᱚᱲᱟ, ᱵᱮᱥ ᱛᱮᱵᱚᱱ ᱨᱚᱯᱚᱲᱟ, ᱠᱟᱹᱯᱤ ᱢᱟ ᱜᱚᱡ ᱟᱠᱟᱫ ᱢᱮᱭᱟᱭ? ᱫᱚᱦᱚᱭ ᱢᱮ᱾ ᱤᱧᱮ ᱜᱚᱡ ᱠᱟᱫᱤᱧᱟ᱾ ᱟᱢ ᱢᱟᱢ ᱡᱤᱣᱤᱫ ᱜᱮ ᱫᱚ᱾ ᱱᱚᱰᱮ ᱫᱚ ᱵᱟᱝᱟ, ᱯᱷᱨᱤ ᱯᱷᱟᱭᱟᱨ ᱨᱮ ᱜᱚᱡ ᱠᱟᱫᱤᱧᱟ᱾ ᱯᱷᱨᱤ ᱯᱷᱟᱭᱟᱨ ᱨᱮ ᱜᱚᱡ ᱠᱮᱫ ᱢᱮᱭᱟ? ᱦᱳᱭ᱾ ᱭᱟ, ᱟᱫᱚ ᱯᱷᱨᱤ ᱯᱷᱟᱭᱟᱨ ᱨᱮᱜᱮ ᱵᱟᱝ ᱜᱚᱡ ᱟᱠᱟᱱᱟ? ᱟᱫᱚ ᱪᱮᱫᱟᱜ ᱠᱟᱹᱯᱤ ᱥᱟᱵ ᱛᱮᱫᱚᱢ ᱠᱩᱫᱟᱹᱣ ᱠᱮᱫᱟ ᱱᱩᱭ ᱫᱚ? ᱯᱷᱨᱤ ᱯᱷᱟᱭᱟᱨ ᱨᱮᱫᱚ ᱟᱡᱟᱜ ᱵᱟᱹᱱᱩᱜ ᱛᱟᱭᱟ ᱢᱳᱵᱟᱭᱤᱞ᱾ ᱟᱫᱚ ᱚᱠᱟ ᱞᱮᱠᱟᱱᱟᱜ ᱢᱳᱵᱟᱭᱤᱞ ᱛᱟᱭ? ᱟᱡᱟᱜ ᱫᱚ ᱦᱚᱯᱚᱱ ᱢᱳᱵᱟᱭᱤᱞ ᱛᱟᱭ᱾ ᱮ ᱵᱟᱵᱟ ᱚᱱᱟᱛᱮ ᱨᱮ᱾ ᱨᱤᱭᱮᱞ ᱛᱤᱧ ᱜᱚᱡᱮ ᱠᱟᱱᱟ᱾ ᱫᱚᱦᱚᱭ ᱢᱮ, ᱠᱟᱹᱯᱤ ᱢᱟᱲᱟᱝ ᱫᱚᱦᱚᱭ ᱢᱮ᱾ ᱮ ᱵᱟᱹᱵᱩ, ᱠᱟᱛᱷᱟ ᱠᱟᱹᱯᱤ ᱫᱚᱦᱚᱭ ᱢᱮ᱾ ᱟᱞᱚᱢ ᱢᱟᱜᱮ᱾ ᱠᱟᱹᱯᱤ ᱫᱚᱦᱚᱭ ᱢᱮ, ᱠᱟᱹᱯᱤ ᱫᱚᱦᱚᱭ ᱢᱮ᱾ ᱦᱟᱯᱮ᱾ ᱟᱢ ᱟᱨ ᱱᱤᱛᱚᱜ ᱫᱚ ᱠᱟᱹᱯᱤᱧ ᱥᱟᱵ ᱧᱟᱢ ᱠᱟᱜᱼᱟ, ᱵᱟᱠᱷᱟᱡ ᱮᱢᱟᱜ ᱤᱧᱟ ᱥᱮ᱾ ᱚᱱᱟ ᱠᱷᱟᱹᱛᱤᱨ ᱱᱚᱣᱟ ᱫᱚ ᱤᱧᱤᱧ ᱥᱟᱵ ᱦᱟᱛᱟᱲᱟ᱾ ᱵᱟᱝᱟ᱾ ᱤᱧ ᱢᱮᱱᱟᱹᱧᱟ ᱯᱮᱲᱟ᱾ ᱤᱧ ᱫᱚ ᱵᱟᱹᱧ ᱮᱢᱟᱜ ᱢᱮᱭᱟ, ᱟᱢ ᱫᱚᱧ ᱜᱚᱡ ᱦᱩᱭ ᱠᱟᱜ ᱢᱮᱭᱟ ᱥᱮ, ᱵᱟᱨ ᱯᱮ ᱫᱷᱟᱣ ᱫᱚ ᱵᱟᱹᱧ ᱜᱚᱡ ᱢᱮᱭᱟ᱾ ᱵᱩᱡᱷᱟᱹᱣ? ᱟᱪᱪᱷᱟ᱾ ᱟᱪᱪᱷᱟ ᱫᱚ ᱵᱟᱝᱟ, ᱟᱹᱵᱤᱱᱤᱧ ᱮᱢᱟᱜ ᱟᱹᱵᱤᱱᱟ ᱱᱚᱣᱟ ᱛᱮ᱾ ᱵᱟᱝᱟ, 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 ᱵᱟᱹᱵᱩ᱾ ᱟᱹᱞᱤᱧᱮ ᱮᱢᱟᱜ ᱟᱹᱞᱤᱧᱟ᱾ ᱦᱟᱯᱮ, ᱦᱟᱯᱮ, ᱦᱤᱞᱤ, ᱦᱟᱯᱮ, ᱱᱟᱥᱮᱱᱟᱜ, ᱱᱟᱥᱮᱱᱟᱜ᱾ ᱵᱟᱝᱟ, ᱵᱟᱝᱟ, ᱤᱧ ᱡᱚᱛᱚ ᱠᱷᱚᱱ ᱢᱟᱨᱟᱝ ᱦᱚᱲ ᱠᱟᱹᱱᱟᱹᱧ, ᱱᱚᱣᱟ ᱤᱧ ᱥᱟᱵ ᱟᱹᱧ᱾ ᱵᱟᱝᱟ, ᱦᱟᱯᱮ, ᱠᱟᱛᱷᱟ ᱟᱹᱣᱨᱤ ᱢᱩᱪᱟᱹᱫᱚᱜᱼᱟ, ᱱᱩᱠᱤᱱ ᱥᱟᱞᱟᱜ᱾ ᱵᱟᱝᱟ, ᱵᱟᱝᱟ, ᱨᱚᱯᱚᱲ ᱫᱚ ᱨᱚᱯᱚᱲ ᱯᱮ, ᱱᱚᱣᱟ ᱫᱚ ᱤᱧ ᱥᱟᱵ ᱠᱟᱜᱼᱟ᱾ ᱥᱟᱵ ᱠᱟᱜ ᱟᱢ? ᱦᱳᱭ, ᱤᱧ ᱥᱟᱵ ᱠᱟᱜ ᱠᱟᱱᱟ᱾ ᱫᱚᱨᱠᱟᱨᱚᱜ ᱟᱹᱧ ᱦᱟᱸᱜ, ᱦᱤᱞᱤ, ᱤᱢᱟᱹᱧ ᱢᱮ ᱦᱟᱸᱜ᱾ ᱦᱚᱸ, ᱦᱚᱸ, ᱮᱢᱟᱢ ᱢᱮ ᱦᱟᱸᱜ ᱫᱚᱨᱠᱟᱨ᱾ ᱟᱹᱵᱤᱱᱤᱧ ᱮᱢᱟᱜ ᱟᱹᱵᱤᱱᱟ᱾ ᱪᱮᱫᱟᱜ ᱮᱢᱟᱜ ᱟᱹᱞᱤᱧ? ᱪᱮᱫᱟᱜ? ᱪᱮᱫᱟᱜ? ᱦᱮᱸ? ᱦᱮᱸ? ᱫᱩᱨᱜᱤ, ᱫᱩᱨᱜᱤ, ᱨᱤᱪᱟᱨᱡᱽ ᱵᱟᱝ ᱛᱟᱦᱮᱸ ᱠᱟᱱᱟᱧ ᱯᱟᱹᱛᱭᱟᱹᱣᱮᱱᱟ᱾ ᱢᱩᱪᱟᱹᱫ ᱨᱮ ᱱᱩᱭᱮᱢ ᱠᱩᱥᱤᱭᱟᱫᱮᱭᱟ, ᱚᱱᱟ ᱦᱚᱸᱧ ᱵᱮᱥ ᱜᱤᱧ ᱵᱩᱡᱷᱟᱹᱣ ᱠᱮᱜᱼᱟ᱾ ᱞᱟᱴᱟ ᱵᱷᱤᱛᱤᱨ ᱨᱮᱢ ᱵᱚᱞᱚᱱᱟ? ᱭᱟ, ᱞᱟᱹᱭᱟᱢ ᱠᱟᱱ ᱫᱚ᱾ ᱞᱟᱴᱟ ᱵᱷᱤᱛᱤᱨ ᱨᱮᱠᱤᱱ ᱵᱚᱞᱚᱭᱮᱱᱟ, ᱢᱮᱱᱠᱷᱟᱱ ᱟᱢ ᱱᱤᱛᱚᱜ ᱯᱟᱛᱟᱞ ᱮᱢ᱾ ᱤᱧ ᱫᱚ ᱪᱮᱫᱟᱜ ᱯᱟᱛᱟᱞ? ᱜᱚᱡ ᱢᱮ ᱫᱩᱧ᱾ ᱢᱟᱱᱮ ᱢᱟᱜ ᱵᱚᱞᱚ ᱜᱚᱫ ᱠᱟᱹᱧᱟ᱾ ᱢᱟᱜ ᱵᱚᱞᱚ ᱢᱮ᱾ ᱵᱟᱝᱟ, ᱱᱚᱣᱟ ᱫᱚ ᱵᱟᱹᱧ ᱮᱢᱚᱜᱼᱟ᱾ ᱚᱱᱟ ᱫᱚ ᱵᱟᱭ ᱮᱢᱚᱜᱼᱟᱭ᱾ ᱪᱮᱫ ᱛᱮᱢ ᱵᱚᱞᱚᱭᱤᱧᱟ? ᱟᱢ ᱞᱚᱜᱚᱱ ᱞᱟᱹᱭ ᱢᱮ, ᱟᱢ ᱞᱚᱜᱚᱱ ᱞᱟᱹᱭ ᱢᱮ, ᱪᱮᱫ ᱠᱷᱟᱹᱛᱤᱨ ᱞᱟᱴᱟ ᱵᱷᱤᱛᱤᱨ ᱨᱮᱢ ᱤᱫᱤ ᱠᱮᱫᱮᱭᱟ? ᱭᱟ, ᱞᱟᱹᱭᱟᱢ ᱠᱟᱱ ᱫᱚ ᱩᱫ ᱦᱟᱞᱟᱝ ᱞᱤᱧ ᱵᱚᱞᱚ ᱞᱮᱱᱟ᱾ ᱩᱫ ᱦᱟᱞᱟᱝ? ᱦᱳᱭ᱾ ᱦᱮᱸ? ᱦᱳᱭ᱾ ᱩᱠᱩᱨᱤᱡ ᱛᱟᱵᱤᱱ ᱩᱫ? ᱩᱫ᱾ ᱩᱫ ᱩᱠᱩᱨᱤᱡ? ᱭᱟ, ᱩᱫ ᱫᱚ ᱦᱟᱞᱟᱝ ᱮᱫ ᱛᱟᱦᱮᱸ ᱞᱤᱧ, ᱟᱯᱮ ᱯᱟᱨᱟ ᱯᱮ ᱰᱤᱥᱴᱟᱵ ᱠᱮᱫ ᱞᱤᱧᱟ ᱦᱮᱡ ᱠᱟᱛᱮ᱾ ᱩᱫ ᱜᱮᱞᱤᱧ ᱦᱟᱞᱟᱝ ᱮᱫ ᱛᱟᱦᱮᱸᱫ᱾ ᱩᱫ ᱦᱟᱞᱟᱝ ᱡᱚᱠᱷᱟᱡ ᱫᱚ ᱫᱚᱛᱚ ᱪᱤᱠᱟᱹᱛᱮ ᱵᱚᱫᱚᱞᱮᱱᱟ? ᱫᱚᱛᱚ ᱪᱤᱠᱟᱹᱛᱮ ᱵᱚᱫᱚᱞᱮᱱᱟ? ᱟᱫᱚ ᱩᱫ ᱫᱚ ᱪᱮᱫ ᱞᱤᱧ ᱟᱹᱜᱩᱭᱟ? ᱯᱚᱠᱮᱴ ᱨᱮ ᱵᱟᱭᱟ᱾ ᱫᱚᱛᱚ ᱛᱮᱵᱤᱱ ᱫᱚᱛᱚ ᱛᱮᱞᱤᱧ ᱟᱹᱜᱩᱭᱟ, ᱟᱫᱚ ᱜᱚᱪᱷᱟ ᱟᱹᱜᱩᱭᱟᱞᱤᱧ᱾ ᱵᱚᱦᱚᱜ ᱫᱚ ᱢᱟᱱᱮ ᱵᱩᱫᱽᱫᱷᱤ ᱫᱚ ᱵᱟᱹᱱᱩᱜ ᱛᱟᱢᱟ᱾ ᱵᱩᱫᱽᱫᱷᱤ ᱫᱚ ᱢᱮᱱᱟᱜᱼᱟ, ᱫᱩᱨᱜᱤ, ᱫᱩᱨᱜᱤ᱾ ᱛᱤ ᱟᱲᱟᱜ ᱛᱟᱭ ᱢᱮ᱾ ᱫᱩᱨᱜᱤ ᱫᱚ ᱤᱧᱤᱡ ᱫᱩᱞᱟᱹᱲ ᱜᱟᱛᱮ ᱠᱟᱱᱟᱭ᱾ ᱚᱠᱟᱨᱮ ᱤᱧᱤᱡ ᱛᱟᱢᱮ? ᱦᱮᱸ? ᱧᱟᱢ ᱠᱟᱫᱮᱭᱟᱹᱧ ᱱᱚᱰᱮ᱾ ᱞᱟᱜᱟ ᱩᱛᱟᱹᱨ ᱢᱟᱞᱟ᱾ ᱦᱟᱯᱮ, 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 ᱦᱟᱯᱮ᱾ ᱫᱟᱞ ᱩᱛᱟᱹᱨ ᱢᱤᱭᱟᱹᱧ ᱤᱧ᱾ ᱫᱩᱨᱜᱤ᱾ ᱛᱤ ᱫᱚ ᱟᱲᱟᱜ ᱛᱟᱭ ᱢᱮ᱾ ᱫᱩᱨᱜᱤ᱾ ᱨᱤᱪᱟᱨᱡᱽ ᱠᱟᱜ ᱟᱹᱧ ᱱᱮᱛᱟᱨ ᱫᱚ᱾ ᱱᱮᱛᱟᱨ ᱫᱚ ᱯᱷᱳᱱ ᱨᱮ ᱯᱩᱭᱥᱟᱹ ᱦᱮᱱᱟᱜᱼᱟ᱾ ᱯᱷᱳᱱ ᱨᱮ ᱯᱩᱭᱥᱟᱹ ᱢᱮᱱᱟᱜᱼᱟ, ᱱᱮᱛᱟᱨ ᱫᱚᱞᱟᱝ ᱠᱟᱛᱷᱟ ᱫᱟᱲᱮᱭᱟᱜᱼᱟ᱾ ᱟᱢ ᱢᱟ ᱨᱤᱪᱟᱨᱡᱽ ᱢᱤᱫᱴᱟᱝ ᱵᱟᱢ ᱫᱟᱲᱮᱭᱟᱹᱧ ᱠᱟᱱᱟ, ᱟᱨ ᱤᱧ ᱤᱫᱤ ᱠᱟᱛᱮᱢ ᱟᱹᱥᱩᱞ ᱫᱟᱲᱮᱭᱟᱹᱧᱟ ᱟᱢ? ᱤᱧ ᱫᱚ ᱵᱟᱹᱧ ᱪᱟᱞᱟᱜᱼᱟ ᱟᱢ ᱴᱷᱮᱱ᱾ ᱦᱮᱸ? ᱵᱟᱹᱧ ᱪᱟᱞᱟᱜᱼᱟ᱾ ᱵᱟᱭ ᱪᱟᱞᱟᱜ ᱜᱮᱭᱟ, ᱧᱮᱞᱮᱢ, ᱵᱟᱭ ᱪᱟᱞᱟᱜ᱾ ᱮ ᱵᱚᱭᱦᱟ, ᱭᱟ, ᱩᱫᱷᱟᱹᱨ ᱛᱮ ᱨᱮᱦᱚᱸ ᱵᱟᱨᱥᱤᱧ ᱜᱟᱱ ᱫᱩᱞᱟᱹᱲ ᱦᱚᱪᱚᱧ ᱢᱮ᱾ ᱵᱟᱝᱟ, ᱵᱟᱨᱥᱤᱧ ᱜᱟᱱ ᱫᱩᱞᱟᱹᱲ ᱦᱚᱪᱚᱧ ᱢᱮ, ᱩᱫᱷᱟᱹᱨ ᱛᱮ᱾ ᱪᱮᱫ ᱮᱢ ᱞᱟᱹᱭ ᱠᱮᱜᱼᱟ, ᱩᱫᱷᱟᱹᱨ ᱛᱮᱢ ᱫᱩᱞᱟᱹᱲᱟ? ᱦᱳᱭ᱾ ᱥᱮ ᱟᱢᱟᱜ ᱨᱤᱪᱟᱨᱡᱽ ᱜᱮ ᱵᱟᱢ ᱫᱟᱲᱮᱭᱟᱜ ᱠᱟᱱᱟ᱾ ᱦᱮᱸ᱾ ᱵᱩᱡᱷᱟᱹᱣ ᱠᱮᱜ ᱟᱢ ᱵᱚᱭᱦᱟ? ᱦᱮᱸ᱾ ᱡᱷᱚᱛᱚᱣᱟᱜ ᱡᱤᱱᱤᱥᱮᱢ ᱧᱟᱢᱟ᱾ ᱦᱮᱸ᱾ ᱩᱫᱷᱟᱹᱨ ᱛᱮ᱾ ᱦᱳᱭ᱾ ᱮᱠᱷᱮᱱ ᱫᱩᱞᱟᱹᱲ ᱫᱚ ᱭᱟ ᱵᱟᱢ ᱧᱟᱢᱟ ᱩᱫᱷᱟᱹᱨ ᱛᱮᱫᱚ᱾ ᱵᱟᱝ ᱧᱟᱢᱚᱜᱼᱟ᱾ ᱵᱟᱝᱟ᱾ ᱦᱮᱸ? ᱫᱩᱞᱟᱹᱲ ᱞᱟᱹᱜᱤᱫ ᱠᱷᱟᱱ ᱯᱩᱭᱥᱟᱹ ᱛᱟᱦᱮᱱ ᱫᱚᱨᱠᱟᱨ, ᱯᱩᱭᱥᱟᱹ᱾ ᱭᱟ, ᱟᱢᱟᱜ ᱢᱳᱵᱟᱭᱤᱞ ᱜᱮ ᱵᱟᱢ ᱨᱤᱪᱟᱨᱡᱽ ᱫᱟᱲᱮᱭᱟᱜ ᱠᱟᱱᱟ, ᱟᱢ ᱴᱷᱮᱱ ᱯᱩᱭᱥᱟᱹ ᱛᱟᱦᱮᱱ ᱫᱩᱨᱜᱤ, ᱪᱚᱞᱚ᱾ ᱛᱟᱣᱟ ᱩᱛᱟᱹᱨ ᱠᱤᱫᱤᱧᱟᱭ ᱱᱩᱭ᱾ ᱢᱟᱜ ᱩᱛᱟᱹᱨ, ᱢᱟᱜ ᱩᱛᱟᱹᱨ᱾ ᱠᱟᱹᱯᱤ ᱫᱮ ᱪᱤᱱ ᱢᱟ᱾ ᱪᱟᱵᱤ, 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 ᱪᱟᱵᱤ᱾ ᱮ ᱦᱤᱞᱤ ᱫᱮ᱾ ᱛᱟᱭᱱᱚᱢ ᱥᱮᱫ ᱛᱤᱧ ᱞᱟᱜᱟᱭᱟ ᱥᱮ ᱪᱮᱫ? ᱟᱬᱜᱚᱱ ᱢᱮ, ᱞᱚᱜᱚᱱ ᱟᱬᱜᱚᱱ ᱢᱮ, ᱞᱚᱜᱚᱱ᱾ ᱦᱮᱸ, ᱞᱚᱜᱚᱱ ᱟᱬᱜᱚᱱ ᱢᱮ᱾ ᱦᱮᱸ, ᱞᱚᱜᱚᱱ ᱟᱬᱜᱚᱱ ᱢᱮ᱾ बड़े खतरनाक लोग हैं।